ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱞᱮᱯᱨᱳᱥᱤ ᱥᱮ ᱢᱩᱰᱨᱩᱡ ᱟᱡᱟᱨ ᱵᱟᱵᱚᱫ ᱛᱮ ᱜᱟᱞᱢᱟᱨᱟᱣ᱾ ᱱᱚᱣᱟ ᱨᱮᱫᱚ ᱥᱮᱞᱮᱫ ᱠᱤᱱ ᱛᱟᱦᱮᱱᱟ ᱰᱚᱠᱴᱚᱨ ᱯᱨᱮᱢ ᱠᱩᱢᱟᱨ ᱦᱟᱸᱥᱫᱟ, ᱪᱚᱱᱫᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱟᱡᱟᱜ ᱥᱚᱨᱠᱟᱨ ᱫᱚ ᱫᱤᱥᱚᱢ ᱨᱮᱭᱟᱜ ᱥᱚᱦᱟᱲ ᱩᱛᱱᱟᱹᱣ ᱫᱤᱥᱟᱹ ᱨᱤᱯᱷᱚᱨᱢ, ᱯᱟᱨᱯᱷᱚᱨᱢ ᱟᱨ ᱴᱨᱟᱱᱥᱯᱷᱚᱨᱢ ᱵᱟᱵᱚᱫ ᱛᱮ ᱱᱟᱣᱟ ᱛᱟᱱᱟᱲᱟᱢ ᱮ ᱮᱦᱚᱵ ᱟᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱢᱟᱱᱚᱛᱟᱱ ᱢᱳᱫᱤ ᱫᱚ ᱛᱮᱦᱮᱧ ᱱᱟᱣᱟ ᱫᱤᱞᱞᱤ ᱨᱮᱭᱟᱜ ᱫᱚᱨᱵᱟᱨ ᱵᱟᱠᱷᱳᱞ ᱵᱟᱦᱨᱮ ᱨᱮ ᱠᱷᱚᱵᱚᱨᱤᱭᱟᱹ ᱠᱚᱴᱷᱮᱱ ᱱᱚᱣᱟᱭ ᱢᱮᱱ ᱟᱠᱟᱫᱼᱟ᱾ 2047 ᱥᱟᱞᱮ ᱢᱩᱫᱽᱨᱮ ᱵᱤᱠᱚᱥᱤᱛᱚ ᱵᱷᱟᱨᱚᱛ ᱫᱤᱥᱟᱹ ᱡᱚᱥ ᱟᱨᱡᱚᱱ ᱨᱮ ᱫᱟᱨᱟᱠᱟᱱ 25 ᱵᱚᱪᱷᱚᱨ ᱫᱚ ᱟᱹᱰᱤ ᱧᱩᱢᱟᱱᱟᱜ ᱠᱟᱱᱟ ᱢᱮᱱᱛᱮ ᱦᱚᱸ ᱢᱟᱱᱚᱛᱟᱱ ᱢᱳᱫᱤ ᱢᱮᱱ ᱛᱚᱨᱟ ᱠᱮᱫᱼᱟ᱾ ᱵᱟᱡᱮᱴ ᱫᱩᱯᱲᱩᱵ ᱨᱮᱭᱟᱜ ᱫᱚᱥᱟᱨ ᱢᱟᱦᱟ ᱨᱮ ᱠᱮᱱᱫᱨᱤᱭᱚ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱛᱮᱦᱮᱧ ᱫᱚᱨᱵᱟᱨ ᱨᱮ 2025-26 ᱥᱟᱞᱮ ᱨᱮᱭᱟᱜ ᱠᱟᱹᱣᱰᱤ ᱱᱤᱛᱤᱠ ᱥᱚᱢᱤᱠᱷᱟᱭ ᱥᱟᱢᱟᱝ ᱟᱠᱟᱫᱼᱟ᱾ ᱫᱟᱨᱟᱠᱟᱱ 1 ᱯᱷᱮᱵᱽᱨᱩᱣᱟᱨᱤ ᱥᱤᱸᱜᱮ ᱢᱟᱦᱟ 2026-27 ᱠᱟᱹᱣᱰᱤ ᱥᱮᱨᱢᱟ ᱨᱮᱱᱟᱜ ᱠᱮᱱᱫᱨᱤᱭᱚ ᱵᱟᱡᱮᱴ ᱮ ᱥᱟᱢᱟᱝᱟ᱾ ᱞᱟᱹᱭ ᱛᱚᱨᱟ ᱞᱮᱠ ᱠᱟᱱᱟ, ᱵᱟᱡᱮᱴ ᱫᱩᱯᱲᱩᱵ ᱨᱮᱭᱟᱜ ᱯᱳᱭᱞᱳ ᱠᱷᱮᱯ ᱫᱚ ᱫᱟᱨᱟᱠᱟᱱ ᱯᱷᱮᱵᱽᱨᱩᱣᱟᱨᱤ ᱪᱟᱸᱫᱚ 13 ᱢᱟᱹᱦᱤᱛ ᱦᱟᱹᱵᱤᱡ ᱛᱚᱸᱜᱮ ᱛᱟᱦᱮᱱᱟ᱾ ᱫᱚᱥᱟᱨ ᱠᱷᱮᱯ ᱫᱚ ᱫᱟᱨᱟᱠᱟᱱ ᱢᱟᱨᱪ ᱪᱟᱸᱫᱚ 9 ᱢᱟᱹᱦᱤᱛ ᱮᱦᱚᱵ ᱠᱟᱛᱮ ᱮᱯᱨᱤᱞ ᱪᱟᱸᱫᱚ 2 ᱢᱟᱹᱦᱤᱛ ᱦᱟᱹᱵᱤᱡ ᱪᱟᱹᱞᱩ ᱛᱟᱦᱮᱱᱟ᱾ ᱱᱤᱭᱟᱹ ᱫᱷᱟᱣᱟᱜ ᱵᱟᱡᱮᱴ ᱫᱩᱯᱲᱩᱵ ᱨᱮᱫᱚ ᱡᱷᱚᱛᱚᱢ ᱨᱮ 30 ᱪᱚᱦᱚᱴᱟ ᱥᱚᱵᱷᱟ ᱦᱩᱭᱩᱜᱚᱜᱼᱟ᱾ ᱴᱷᱟᱲᱚ ᱜᱚᱴᱟ ᱚᱠᱛᱚ ᱥᱤᱢᱟᱹ ᱢᱩᱫᱽᱨᱮ SIR ᱨᱮᱭᱟᱜ ᱥᱩᱱᱟᱹᱱᱤ ᱠᱟᱢᱠᱟᱡᱽ ᱢᱩᱪᱟᱹᱫ ᱫᱤᱥᱟᱹ ᱯᱚᱱᱚᱛ ᱨᱮᱱ ᱥᱤᱨᱟᱹ ᱵᱟᱪᱷᱚᱱ ᱚᱯᱷᱤᱥᱟᱨᱟᱜ ᱫᱚᱯᱛᱚᱨ ᱫᱚ ᱫᱤᱱᱟᱹᱢ ᱦᱤᱞᱳᱜ 7 ᱞᱟᱠᱷ ᱠᱷᱚᱱ 8 ᱞᱟᱠᱷ ᱵᱷᱳᱴᱟᱨᱟᱜ ᱥᱩᱱᱟᱹᱱᱤ ᱦᱩᱠᱩᱢ ᱟᱠᱟᱫᱼᱟ᱾ ᱱᱚᱣᱟ ᱫᱤᱥᱟᱹ ᱡᱮᱞᱟ ᱵᱟᱪᱷᱱᱟᱱᱤ ᱚᱯᱷᱤᱥᱟᱨ ᱥᱟᱶᱛᱮ ᱥᱩᱱᱟᱹᱱᱤ ᱥᱟᱶ ᱡᱚᱯᱚᱲ ᱚᱯᱷᱤᱥᱟᱨ ᱟᱨ ᱠᱟᱹᱢᱤᱭᱟᱹ ᱠᱚᱦᱚᱸ ᱱᱚᱣᱟ ᱦᱩᱠᱩᱢ ᱟᱠᱟᱣᱟᱫ ᱠᱚᱣᱟ᱾ ᱠᱟᱹᱢᱤ ᱦᱚᱨᱟ ᱞᱮᱠᱟᱛᱮ ᱫᱟᱨᱟᱠᱟᱱ ᱯᱷᱮᱵᱽᱨᱩᱣᱟᱨᱤ ᱪᱟᱸᱫᱚ 7 ᱢᱟᱹᱦᱤᱛ ᱦᱟᱹᱵᱤᱡ ᱥᱩᱱᱟᱹᱱᱤ ᱯᱚᱨᱵᱚ ᱪᱟᱞᱟᱜ ᱠᱟᱛᱷᱟ ᱦᱮᱱᱟᱜᱼᱟ᱾ ᱵᱟᱪᱷᱚᱱ ᱠᱚᱢᱤᱥᱚᱱ ᱫᱚ ᱯᱚᱪᱷᱤᱢ ᱵᱟᱝᱞᱟ ᱥᱟᱶᱛᱮ ᱢᱚᱬᱮ ᱜᱚᱴᱟᱝ ᱯᱚᱱᱚᱛ ᱨᱮᱭᱟᱜ ᱫᱟᱨᱟᱠᱟᱱ ᱵᱟᱪᱷᱱᱟᱣ ᱫᱤᱥᱟᱹ ᱠᱮᱱᱫᱨᱤᱭᱚ ᱛᱩᱱᱩᱠᱷᱤᱭᱟᱹ ᱥᱮ ᱥᱮᱱᱴᱨᱟᱞ ᱚᱵᱡᱟᱨᱵᱷᱟᱨ ᱮ ᱵᱟᱦᱟᱞᱤ ᱟᱠᱟᱫ ᱠᱚᱣᱟ᱾ ᱥᱚᱫᱚᱨ ᱟᱠᱟᱱ ᱞᱤᱥᱴᱤ ᱨᱮ ᱱᱚᱣᱟ ᱯᱚᱱᱚᱛ ᱨᱮᱱ ᱡᱷᱚᱛᱚᱢ ᱨᱮ 25 ᱡᱚᱱᱟᱜ ᱥᱤᱱᱤᱭᱟᱨ ᱚᱯᱷᱤᱥᱟᱨᱟᱜ ᱧᱩᱛᱩᱢ ᱢᱮᱱᱟᱜᱼᱟ᱾ ᱱᱩᱠᱩ ᱢᱩᱫᱽᱨᱮ 15 ᱡᱚᱱᱟᱜ IAS ᱟᱨ 10 ᱡᱚᱱᱟᱜ IPS ᱚᱯᱷᱤᱥᱟᱨᱟᱜ ᱧᱩᱛᱩᱢ ᱦᱮᱱᱟᱜᱼᱟ ᱢᱮᱱᱛᱮ ᱵᱟᱪᱷᱚᱱ ᱠᱚᱢᱤᱥᱚᱱ ᱰᱚᱜᱚᱨ ᱨᱮ ᱵᱟᱰᱟᱭ ᱟᱠᱟᱱᱟ᱾ ᱵᱟᱪᱷᱱᱟᱱᱤ ᱯᱨᱚᱪᱟᱨ ᱨᱮ ᱥᱮᱱᱚᱜ ᱦᱚᱨ ᱨᱮ ᱩᱰᱟᱹᱱ ᱵᱮᱜᱷᱚᱴᱚᱱ ᱛᱮ ᱜᱩᱨ ᱟᱠᱟᱱ ᱢᱚᱦᱟᱨᱟᱥᱴᱨᱚ ᱨᱮᱱ ᱡᱚᱜᱽ ᱢᱩᱠᱷᱤᱭᱟᱹ ᱢᱚᱱᱛᱨᱤ ᱚᱡᱤᱛ ᱯᱟᱣᱟᱨᱟᱜ ᱫᱚᱦᱚᱱ ᱠᱟᱹᱢᱤ ᱫᱚ ᱛᱮᱦᱮᱧ ᱵᱟᱨᱟᱵᱚᱛᱤ ᱨᱮ ᱯᱩᱨᱟᱹ ᱨᱟᱥᱴᱨᱤᱭᱚ ᱢᱟᱱᱚᱛ ᱥᱟᱞᱟᱜ ᱥᱩᱥᱟᱹᱨ ᱟᱠᱟᱱᱟ᱾ ᱠᱮᱱᱫᱨᱤᱭᱚ ᱢᱚᱱᱛᱨᱤ ᱚᱢᱤᱛ ᱥᱟᱦᱚ, ᱱᱤᱛᱤᱱ ᱜᱚᱰᱠᱚᱨᱤ, ᱯᱚᱱᱚᱛ ᱨᱮᱱ ᱢᱩᱠᱷᱤᱭᱟᱹ ᱢᱚᱱᱛᱨᱤ ᱫᱮᱵᱮᱱᱫᱨᱚ ᱯᱷᱚᱲᱱᱚᱵᱤᱥ, ᱡᱚᱜᱽ ᱢᱩᱠᱷᱤᱭᱟᱹ ᱢᱚᱱᱛᱨᱤ ᱮᱠᱱᱟᱛᱷ ᱥᱤᱱᱰᱮ, ᱜᱳᱣᱟ ᱨᱮᱱ ᱢᱩᱠᱷᱤᱭᱟᱹ ᱢᱚᱱᱛᱨᱤ ᱯᱨᱚᱢᱳᱫ ᱥᱟᱣᱟᱱᱛ, BJP ᱨᱮᱱ ᱵᱷᱟᱨᱚᱛ ᱡᱟᱠᱟᱛ ᱯᱟᱨᱥᱮᱛ ᱱᱤᱛᱤᱱ ᱱᱚᱵᱤᱱ, NCP SP ᱨᱮᱱ ᱥᱤᱨᱟᱹ ᱥᱚᱨᱚᱫ ᱯᱟᱣᱟᱨ, ᱚᱡᱤᱛ ᱯᱟᱣᱟᱨ ᱨᱮᱱ ᱮᱨᱟ ᱟᱨ MP ᱥᱩᱱᱮᱛᱨᱟ ᱯᱟᱣᱟᱨ, ᱦᱚᱯᱚᱱ ᱯᱟᱨᱛᱷᱚ ᱟᱨ ᱡᱚᱭ, ᱢᱤᱥᱮᱨᱟ MP Supriya ᱥᱩᱞᱮ ᱥᱟᱶᱛᱮ ᱥᱟᱱᱟᱢ ᱨᱟᱡᱽᱟᱹᱨᱤ ᱫᱚᱞ ᱨᱮᱱ ᱧᱩᱛᱩᱢᱟᱱ ᱞᱤᱰᱟᱨ ᱠᱚᱦᱚᱸ ᱚᱡᱤᱛ ᱯᱟᱣᱟᱨᱟᱜ ᱫᱚᱦᱚᱱ ᱴᱷᱟᱶ ᱨᱮ ᱥᱮᱴᱮᱨ ᱠᱚ ᱛᱟᱦᱮᱸ ᱠᱟᱱᱟ᱾ ᱯᱚᱱᱚᱛ ᱨᱮ ᱡᱷᱚᱛᱚᱢ ᱠᱷᱚᱱ ᱠᱚᱢ ᱮᱞᱟᱝ ᱡᱚᱠᱷᱟ ᱠᱮᱨᱢᱮ ᱵᱟᱲᱦᱟᱣ ᱠᱟᱱ ᱨᱮᱦᱚᱸ ᱨᱮᱭᱟᱲ ᱨᱟᱵᱟᱝ ᱨᱮᱭᱟᱜ ᱟᱢᱮᱡᱽ ᱫᱚ ᱦᱮᱱᱟᱜ ᱜᱮᱭᱟ᱾ ᱟᱞᱤᱯᱩᱨ ᱨᱮ ᱮᱱᱟᱝ ᱥᱮᱛᱟᱜ ᱡᱷᱚᱛᱚᱢ ᱠᱷᱚᱱ ᱠᱚᱢ ᱮᱞᱟᱝ ᱡᱚᱠᱷᱟ 16.8 ᱰᱤᱜᱽᱨᱤ ᱥᱮᱞᱥᱤᱭᱟᱥ ᱨᱮᱠᱚᱨᱰ ᱟᱠᱟᱱᱟ, ᱡᱟᱦᱟᱸ ᱫᱚ ᱥᱟᱹᱵᱤᱠ ᱠᱷᱚᱱ 2.1 ᱰᱤᱜᱽᱨᱤ ᱵᱟᱹᱲᱛᱤ᱾ ᱦᱚᱞᱟᱱᱟᱜ ᱮᱞᱟᱝ ᱡᱚᱠᱷᱟ ᱦᱚᱸ ᱥᱟᱹᱵᱤᱠ ᱠᱷᱚᱱ ᱱᱟᱥᱮ ᱵᱟᱹᱲᱛᱤ ᱛᱟᱦᱮᱸ ᱠᱟᱱᱟ᱾ ᱚᱱᱛᱮ ᱯᱩᱪᱷᱤᱢᱤ ᱡᱷᱚᱧᱡᱷᱟ ᱠᱟᱨᱚᱱ ᱛᱮ ᱛᱮᱦᱮᱧ ᱟᱨ ᱜᱟᱯᱟ ᱫᱟᱨᱡᱤᱞᱤᱝ ᱵᱩᱨᱩ ᱡᱟᱯᱟᱜ ᱮᱞᱟᱠᱟ ᱨᱮ ᱦᱟᱹᱞᱠᱟᱹ ᱫᱟᱜ ᱡᱟᱹᱲᱤ ᱥᱟᱶᱛᱮ ᱟᱨᱮᱞ ᱡᱟᱹᱲᱤ ᱨᱮᱭᱟᱜ ᱟᱸᱥ ᱦᱚᱸ ᱦᱮᱱᱟᱜᱼᱟ᱾ ᱱᱚᱣᱟ ᱵᱮᱜᱚᱨ ᱡᱚᱞᱯᱟᱭᱜᱩᱲᱤ, ᱠᱳᱪᱵᱤᱦᱟᱨ ᱟᱨ ᱟᱞᱤᱯᱩᱨ ᱫᱩᱣᱟᱨ ᱡᱮᱞᱟ ᱨᱮ ᱜᱷᱟᱱᱮ ᱡᱷᱤᱲᱤᱠ, ᱜᱷᱟᱱᱮ ᱡᱷᱚᱢᱚᱨ ᱡᱟᱹᱲᱤ ᱨᱮᱭᱟᱜ ᱟᱸᱥ ᱦᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱱᱮ ᱵᱮᱛᱟᱨ ᱠᱷᱚᱱ ᱫᱚ ᱚᱲᱟᱜ ᱨᱮ ᱫᱩᱲᱩᱵ ᱠᱟᱛᱮ ᱜᱮ ᱚᱱᱞᱟᱭᱤᱱ ᱨᱮ ᱟᱫᱷᱟᱨ ᱟᱯᱰᱮᱴ ᱠᱚᱨᱟᱣ ᱫᱤᱥᱟᱹ Unique Identification Authority of India, UIDAI ᱫᱚ ᱱᱟᱣᱟ ᱟᱫᱷᱟᱨ ᱮᱯ ᱮ ᱟᱹᱜᱩ ᱟᱠᱟᱫᱼᱟ᱾ ᱱᱤᱛᱚᱜ ᱡᱟᱦᱟᱸ ᱮᱯ ᱦᱮᱱᱟᱜᱼᱟ, ᱚᱱᱟ ᱛᱮᱫᱚ ᱮᱠᱮᱱ ᱟᱫᱷᱟᱨ ᱰᱟᱣᱩᱱᱞᱳᱰ ᱜᱟᱱᱚᱜᱼᱟ, ᱥᱩᱫᱷᱨᱟᱹᱣ ᱟᱨ ᱟᱹᱨᱩ ᱫᱚ ᱵᱟᱝ ᱜᱟᱱᱚᱜᱼᱟ᱾ ᱛᱚᱵᱮ ᱢᱮᱱᱠᱷᱟᱱ ᱱᱟᱣᱟ ᱟᱫᱷᱟᱨ ᱠᱟᱨᱰ ᱛᱮᱭᱟᱨ ᱦᱩᱭᱩᱜ ᱠᱷᱟᱱ ᱟᱫᱷᱟᱨ ᱥᱮᱵᱟ ᱠᱮᱱᱫᱨᱚ, ᱵᱮᱝᱠ ᱟᱨ ᱵᱟᱝᱠᱷᱟᱱ ᱰᱟᱠ ᱚᱲᱟᱜ ᱛᱮᱫᱚ ᱱᱤᱡᱮ ᱜᱮ ᱥᱮᱱᱚᱜ ᱦᱩᱭᱩᱜᱼᱟ᱾ ᱫᱟᱨᱟᱠᱟᱱ ᱚᱛᱮ ᱢᱟᱦᱟ ᱠᱷᱚᱱ ᱱᱮᱥᱚᱜᱟᱜ ᱢᱟᱫᱽᱫᱷᱚᱢᱤᱠ ᱵᱤᱱᱤᱰ ᱮᱦᱚᱵᱚᱜ ᱠᱟᱱᱟ᱾ ᱵᱤᱱᱤᱰ ᱨᱮᱭᱟᱜ ᱢᱟᱦᱟ ᱠᱚᱨᱮ ᱡᱟᱦᱟᱸᱛᱮ ᱵᱤᱱᱤᱰᱤᱭᱟᱹ ᱠᱚᱣᱟᱜ ᱚᱥᱩᱵᱤᱫᱷᱟ ᱟᱞᱚ ᱦᱩᱭᱩᱜ, ᱚᱱᱟ ᱫᱤᱥᱟᱹ ᱠᱳᱞᱠᱟᱛᱟ ᱯᱩᱞᱤᱥ ᱫᱚ ᱟᱠᱚᱣᱟᱜ ᱟᱣᱛᱟ ᱨᱮ ᱦᱮᱱᱟᱜ ᱡᱷᱚᱛᱚᱢ ᱛᱷᱟᱱᱟ ᱮᱞᱟᱠᱟ ᱨᱮ ᱡᱚᱨᱩᱨᱤ ᱥᱟᱢᱟᱜᱽᱨᱤ ᱥᱟᱜᱟᱲ ᱜᱟᱹᱰᱤ ᱵᱮᱜᱚᱨ ᱮᱴᱟᱜ ᱥᱟᱢᱟᱜᱽᱨᱤ ᱥᱟᱜᱟᱲ ᱜᱟᱹᱰᱤ ᱥᱮᱱᱚᱜ ᱦᱤᱡᱩᱜ ᱪᱮᱛᱟᱱ ᱥᱮᱛᱟᱜ 6 ᱴᱟᱲᱟᱝ ᱠᱷᱚᱱ ᱛᱤᱠᱤᱱ 12 ᱴᱟᱲᱟᱝ ᱦᱟᱹᱵᱤᱡ ᱵᱟᱫᱷᱚᱠ ᱮ ᱡᱟᱹᱨᱤ ᱟᱠᱟᱫᱼᱟ ᱢᱮᱱᱛᱮ ᱠᱳᱞᱠᱟᱛᱟ ᱯᱩᱞᱤᱥᱟᱜ ᱰᱚᱜᱚᱨ ᱨᱮ ᱵᱟᱲᱟᱭ ᱟᱠᱟᱱᱟ᱾ ᱵᱤᱥᱟᱠᱷᱟᱯᱚᱛᱛᱚᱱᱚᱢ ᱨᱮ ᱦᱚᱞᱟ ᱦᱩᱭᱮᱱ ᱢᱚᱬᱮ ᱢᱮᱪ ᱨᱮᱭᱟᱜ ᱴᱤ20 ᱥᱤᱨᱤᱡᱽ ᱨᱮᱱᱟᱜ ᱯᱳᱱᱟᱜ ᱢᱮᱪ ᱨᱮ ᱱᱤᱭᱩᱡᱤᱞᱮᱱᱰ ᱫᱚ 50 ᱨᱟᱱ ᱛᱮ ᱥᱟᱯᱲᱮᱫ ᱫᱤᱥᱚᱢ ᱵᱷᱟᱨᱚᱛ ᱮ ᱯᱟᱹᱰᱩ ᱟᱠᱟᱫᱮᱭᱟ᱾ ᱥᱠᱳᱨ ᱫᱚ ᱱᱚᱜᱼᱚᱭ ᱱᱚᱝᱠᱟ: ᱱᱤᱭᱩᱡᱤᱞᱮᱱᱰ 20 ᱳᱵᱷᱟᱨ ᱨᱮ 7 ᱣᱤᱠᱮᱴ ᱯᱩᱪᱩᱡ 215 ᱨᱟᱱ, ᱵᱷᱟᱨᱚᱛ 18 ᱳᱵᱷᱟᱨ 4 ᱵᱚᱞ ᱛᱮ ᱡᱷᱚᱛᱚᱢ ᱣᱤᱠᱮᱴ ᱯᱩᱪᱩᱡ 165 ᱨᱟᱱ᱾ ᱥᱤᱨᱤᱡᱽ ᱨᱮᱭᱟᱜ ᱢᱚᱬᱮᱭᱟᱱᱟᱜ ᱥᱮ ᱢᱩᱪᱟᱹᱫ ᱢᱮᱪ ᱫᱚ ᱮᱸᱫᱽᱨᱟᱭ ᱥᱤᱸᱜᱮ ᱢᱟᱦᱟ ᱦᱤᱞᱚᱜ ᱛᱤᱨᱩᱵᱚᱱᱚᱱᱛᱚᱯᱩᱨᱚᱢ ᱨᱮ ᱦᱮᱱᱟᱜ ᱜᱨᱤᱱ ᱯᱷᱤᱞᱰ ᱥᱴᱮᱰᱤᱭᱟᱢ ᱨᱮ ᱦᱩᱭᱩᱜᱚᱜᱼᱟ᱾ ᱠᱳᱞᱠᱟᱛᱟ ᱦᱟᱭᱠᱳᱨᱴ ᱫᱚ ᱯᱩᱨᱩᱵ ᱢᱮᱫᱤᱱᱯᱩᱨ ᱡᱮᱞᱟ ᱢᱚᱭᱱᱟ ᱨᱮ ᱦᱮᱱᱟᱜ ᱵᱟᱠᱪᱟ ᱜᱨᱟᱢ ᱯᱚᱧᱪᱟᱭᱮᱛ ᱨᱮᱱ ᱯᱨᱟᱭ 7000 ᱛᱤᱨᱞᱟᱹ ᱞᱚᱠᱠᱷᱤᱨ ᱵᱷᱟᱱᱰᱟᱨ ᱨᱮᱭᱟᱜ ᱴᱟᱠᱟ ᱮᱢᱚᱜ ᱵᱚᱱᱫ ᱟᱠᱟᱫ ᱞᱟᱹᱞᱤᱥ ᱛᱮ ᱯᱚᱱᱚᱛ ᱴᱷᱮᱱ ᱠᱷᱚᱱ ᱨᱤᱯᱳᱨᱴ ᱮ ᱠᱷᱚᱡ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱚᱸᱜᱟ ᱛᱟᱞᱟ ᱟᱠᱟᱱ ᱥᱮᱨᱮᱧ ᱨᱩᱥᱤᱠᱟ ᱨᱟᱢ ᱠᱤᱥᱠᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱱᱚᱣᱟ ᱫᱚ ᱤᱝᱨᱮᱡᱤ 15/3/2011 ᱥᱟᱞ ᱦᱤᱞᱚᱜ ᱨᱮᱠᱚᱨᱰᱤᱝ ᱦᱩᱭ ᱞᱮᱱᱟ᱾ ᱥᱮᱨᱮᱧ ᱨᱩᱥᱤᱠᱟ ᱢᱟᱱᱚᱛᱟᱱ ᱨᱟᱢ ᱠᱤᱥᱠᱩᱣᱟᱜ ᱧᱩᱛᱩᱢ ᱥᱟᱶ ᱫᱚ ᱟᱭᱢᱟ ᱦᱚᱲᱟᱜ ᱜᱮ ᱠᱚᱢ ᱵᱮᱥᱤ ᱩᱯᱨᱩᱢ ᱦᱮᱱᱟᱜ ᱟᱠᱟᱫᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱫᱚ ᱱᱮᱣᱛᱟ ᱠᱟᱛᱮᱫ ᱟᱹᱜᱩ ᱦᱩᱭ ᱟᱠᱟᱱᱟ᱾ ᱛᱮᱦᱮᱧ ᱫᱚ ᱟᱭᱟᱜ ᱠᱟᱛᱷᱟ ᱠᱚᱵᱚᱱ ᱟᱸᱡᱚᱢᱟ ᱟᱨ ᱤᱱᱟᱹ ᱥᱟᱶᱛᱮ ᱢᱤᱫ ᱵᱟᱨ ᱥᱮᱨᱮᱧ ᱦᱚᱸᱵᱚᱱ ᱟᱸᱡᱚᱢ ᱛᱚᱨᱟᱣᱟᱜᱼᱟ᱾ ᱠᱤᱥᱠᱩ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ, ᱟᱞᱮ ᱯᱟᱦᱴᱟ ᱠᱷᱚᱱ ᱢᱟ ᱡᱚᱦᱟᱨ᱾ ᱦᱮᱸ, ᱤᱧ ᱥᱮᱡ ᱠᱷᱚᱱ ᱦᱚᱸ ᱟᱯᱮ ᱡᱚᱛᱚ ᱠᱚ ᱞᱟᱹᱜᱤᱫ ᱡᱚᱦᱟᱨ, ᱟᱨ ᱚᱱᱟ ᱥᱟᱶᱛᱮ ᱫᱤᱥᱚᱢ ᱨᱮᱱ ᱜᱚᱜᱚ ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱠᱚ ᱞᱟᱹᱜᱤᱫ ᱛᱮ ᱤᱧᱟᱹᱜ ᱠᱷᱟᱹᱱᱫᱽᱨᱤ ᱚᱱᱛᱚᱨ ᱠᱷᱚᱱ ᱫᱩᱞᱟᱹᱲ ᱥᱟᱸᱫᱮᱥ ᱟᱨ ᱡᱚᱦᱟᱨᱤᱧ ᱪᱟᱞ ᱟᱯᱮ ᱠᱟᱱᱟ᱾ ᱟᱭᱢᱟ ᱥᱮᱨᱢᱟ ᱫᱷᱩᱨᱤᱭᱟᱹ ᱥᱟᱱᱛᱟᱲᱤ ᱟᱠᱷᱲᱟ ᱠᱷᱚᱱ ᱟᱢᱟᱜ ᱥᱮᱨᱮᱧ ᱩᱪᱷᱟᱹᱱ ᱤᱫᱤᱜ ᱠᱟᱱᱟ, ᱱᱤᱛ ᱦᱚᱸ ᱩᱪᱷᱟᱹᱱᱚᱜ ᱠᱟᱱ ᱜᱮᱭᱟ, ᱦᱮᱸ ᱥᱮ? ᱦᱮᱸ, ᱦᱮᱸ, ᱩᱪᱷᱟᱹᱱᱚᱜ ᱠᱟᱱᱟ᱾ ᱦᱮᱸ, ᱩᱪᱷᱟᱹᱱᱚᱜ ᱠᱟᱱ ᱜᱮᱭᱟ᱾ ᱥᱮᱨᱮᱧ ᱠᱚ ᱟᱸᱡᱚᱢ ᱟᱠᱟᱫ ᱛᱟᱢᱟ, ᱢᱮᱱᱠᱷᱟᱱ ᱟᱢᱟᱜ ᱡᱤᱭᱚᱱ ᱠᱟᱛᱷᱟ ᱠᱚᱫᱚ ᱵᱟᱠᱚ ᱟᱸᱡᱚᱢ ᱟᱠᱟᱫ ᱛᱟᱢᱟ ᱛᱚ᱾ ᱦᱮᱸ᱾ ᱚᱱᱟᱛᱮ ᱡᱤᱭᱚᱱ ᱠᱟᱛᱷᱟ ᱥᱮᱫ ᱠᱷᱚᱱ ᱜᱮᱞᱟᱝ ᱮᱦᱚᱵ ᱤᱫᱤᱭᱟ᱾ ᱦᱮᱸ, ᱦᱮᱸ᱾ ᱟᱢᱟᱜ ᱡᱟᱱᱟᱢ ᱟᱛᱳ ᱫᱚ ᱚᱠᱟᱨᱮ ᱠᱟᱱᱟ? ᱟᱛᱳ ᱧᱩᱛᱩᱢ ᱫᱚ ᱠᱟᱱᱟ ᱫᱚᱜᱟᱹᱪᱷᱤ᱾ ᱱᱚᱣᱟ ᱫᱚ ᱫᱚᱠᱠᱷᱤᱱ ᱫᱤᱱᱟᱡᱽᱯᱩᱨ᱾ ᱯᱳᱥᱴ ᱚᱯᱷᱤᱥ ᱫᱚ ᱦᱩᱭᱩᱜ ᱠᱟᱱᱟ ᱵᱚᱲᱚ ᱠᱟᱥᱤᱯᱩᱨ᱾ ᱱᱤᱛᱚᱜ ᱟᱢᱟᱜ ᱩᱢᱮᱨ ᱛᱤᱱᱟᱹᱜ ᱛᱟᱢ? 59᱾ 59 ᱵᱚᱪᱷᱚᱨ᱾ ᱚᱠᱟᱨᱮᱢ ᱪᱟᱹᱠᱨᱤᱭᱟ? ᱤᱧ ᱫᱚ ᱥᱚᱨᱠᱟᱨᱤ ᱚᱯᱷᱤᱥ ᱨᱮ, ᱠᱳᱞᱠᱟᱛᱟ ᱨᱮᱜᱮ᱾ ᱦᱮᱸ, ᱱᱚᱣᱟ ᱫᱚ ᱵᱚᱱᱫᱚᱨ ᱠᱚ ᱢᱮᱛᱟᱜᱼᱟ ᱱᱮᱡ, ᱱᱚᱣᱟ ᱨᱮᱭᱟᱜ ᱢᱤᱫᱴᱮᱱ ᱚᱯᱷᱤᱥ ᱨᱮᱧ ᱠᱟᱹᱢᱤ ᱠᱟᱱᱟ᱾ ᱯᱟᱹᱦᱤᱞ ᱫᱚ ᱥᱟᱛᱨᱟᱜᱟᱹᱪᱷᱤ ᱨᱮ 28 ᱵᱚᱪᱷᱚᱨ ᱤᱧ ᱛᱟᱦᱮᱸ ᱠᱟᱱᱟ᱾ ᱤᱱᱟᱹ ᱛᱟᱭᱚᱢ ᱵᱮᱱᱰᱮᱞ ᱮᱢ ᱪᱟᱞᱟᱣ ᱠᱟᱱᱟ᱾ ᱦᱩᱜᱽᱞᱤ ᱛᱮᱧ ᱪᱟᱞᱟᱣ ᱠᱟᱱᱟ᱾ ᱜᱮ ᱚᱲᱟᱜ ᱫᱩᱣᱟᱹᱨᱤᱧ ᱵᱮᱱᱟᱣ ᱠᱟᱫᱟ᱾ ᱥᱮᱨᱮᱧ ᱪᱟᱨᱪᱟ ᱡᱟᱦᱟᱸ ᱢᱚᱱ ᱨᱮ ᱟᱢ ᱚᱠᱟ ᱞᱮᱠᱟᱢ ᱟᱹᱭᱠᱟᱹᱣ ᱠᱮᱫ ᱛᱮ ᱡᱮ ᱵᱟᱝ ᱤᱧ ᱫᱚ ᱥᱮᱨᱮᱧ ᱦᱚᱧ ᱥᱮᱨᱮᱧᱟ, ᱦᱚᱸᱜᱼᱚ ᱱᱚᱣᱟ ᱫᱚ ᱚᱠᱟ ᱞᱮᱠᱟ ᱠᱟᱛᱮ ᱦᱮᱡ ᱟᱫ ᱢᱮᱭᱟ? ᱟᱹᱰᱤ ᱠᱟᱹᱴᱤᱡ ᱩᱢᱮᱨ ᱠᱷᱚᱱ ᱜᱮ ᱥᱮᱨᱮᱧ ᱨᱮᱭᱟᱜ ᱢᱤᱫᱴᱮᱱ ᱟᱹᱰᱤ ᱠᱩᱥᱤᱧ ᱟᱹᱭᱠᱟᱹᱣᱟ ᱱᱮᱡ, ᱟᱨ ᱱᱚᱣᱟ ᱨᱮᱭᱟᱜ ᱠᱩᱨᱩᱢᱩᱴᱩ ᱛᱟᱦᱮᱸ ᱠᱟᱱ ᱛᱤᱧᱟᱹ᱾ ᱟᱢᱨᱮᱱ ᱠᱤ ᱡᱟᱦᱟᱸᱭ ᱜᱩᱨᱩ ᱠᱚ ᱚᱱᱠᱟᱱ ᱠᱚᱠᱚ ᱛᱟᱦᱮᱸ ᱠᱟᱱ ᱛᱟᱢᱟ ᱥᱮ ᱚᱱᱟ ᱫᱚ ᱵᱟᱝ? ᱤᱧ ᱨᱮᱱ ᱫᱚ ᱚᱱᱠᱟᱱ ᱜᱩᱨᱩ ᱫᱚ ᱵᱟᱝ, ᱢᱮᱱᱠᱷᱟᱱ ᱤᱧ ᱨᱮᱱ ᱜᱩᱨᱩ ᱫᱚ ᱟᱛᱳ ᱦᱚᱲ ᱠᱟᱱᱟ ᱠᱚ, ᱫᱤᱥᱚᱢ ᱦᱚᱲ ᱠᱟᱱᱟ ᱠᱚ᱾ ᱟᱛᱳ ᱠᱚᱨᱮ ᱠᱟᱨᱟᱢ ᱵᱤᱱᱛᱤ ᱠᱚ ᱦᱩᱭᱩᱜᱼᱟ ᱱᱮᱡ, ᱫᱟᱸᱥᱟᱭ ᱥᱚᱢᱚᱭ ᱫᱟᱸᱥᱟᱭ ᱥᱮᱨᱮᱧ ᱠᱚ, ᱦᱮᱸ, ᱵᱟᱯᱞᱟ ᱵᱤᱦᱟᱹ ᱠᱚᱨᱮ, ᱦᱮᱸ, ᱮᱱᱮᱡ ᱥᱮᱨᱮᱧ ᱠᱚ, ᱥᱚᱨᱦᱟᱭ ᱠᱚ ᱨᱮ ᱪᱮᱫ ᱞᱮᱠᱟ ᱠᱚ ᱮᱱᱮᱡᱚᱜᱼᱟ, ᱥᱮᱨᱮᱧ ᱟᱠᱚ, ᱱᱚᱜᱼᱚ ᱱᱚᱣᱟ ᱜᱮ ᱟᱹᱰᱤ ᱢᱚᱱ, ᱱᱚᱜᱼᱚ ᱱᱚᱝᱠᱟ ᱵᱚᱞᱮ᱾ ᱦᱚᱸᱜᱼᱚ ᱱᱚᱝᱠᱟ ᱠᱟᱛᱮᱫ ᱜᱮ ᱟᱢ ᱫᱚ ᱟᱠᱟᱥᱵᱟᱱᱤ ᱨᱮ ᱡᱚᱠᱷᱚᱱ ᱱᱚᱰᱮ ᱠᱷᱚᱱ ᱟᱢᱟᱜ ᱥᱮᱨᱮᱧ ᱩᱪᱷᱟᱹᱱ ᱮᱦᱚᱵ ᱮᱱᱟ ᱛᱚ, ᱩᱱ ᱫᱚ ᱠᱳᱞᱠᱟᱛᱟ ᱨᱮ ᱪᱟᱹᱠᱨᱤᱢ ᱦᱮᱡ ᱟᱠᱟᱱᱟ ᱥᱮ ᱵᱟᱝ? ᱪᱟᱹᱠᱨᱤ ᱠᱟᱱ ᱛᱟᱦᱮᱸᱫ ᱜᱤᱭᱟᱹᱧ᱾ ᱟᱫᱚ ᱚᱰᱤᱥᱚᱱ ᱪᱮᱫ ᱞᱮᱠᱟ ᱠᱟᱛᱮ ᱱᱚᱰᱮᱢ ᱮᱢ ᱠᱮᱫᱟ? ᱦᱮᱸ, ᱱᱚᱰᱮ ᱚᱰᱤᱥᱚᱱ, ᱛᱚᱵᱮ ᱚᱱᱟ ᱞᱟᱦᱟᱨᱮ ᱢᱤᱫ ᱦᱚᱲ ᱤᱧᱟᱹᱜ ᱥᱮᱨᱮᱧ ᱮ ᱟᱸᱡᱚᱢ ᱞᱮᱫᱟ, ᱢᱤᱫᱴᱮᱱ ᱦᱩᱰᱤᱧ ᱦᱩᱰᱤᱧ ᱡᱟᱭᱜᱟ ᱨᱮᱧ ᱥᱮᱨᱮᱧᱮᱫ ᱠᱟᱱ ᱛᱟᱦᱮᱱᱟ, ᱯᱷᱟᱱᱥᱚᱱ ᱠᱳᱞᱠᱟᱛᱟ ᱨᱮ᱾ ᱟᱫᱚ ᱩᱱ ᱨᱮᱜᱮ ᱩᱱᱠᱩ ᱜᱮᱠᱚ ᱢᱮᱛᱟᱫᱤᱧᱟ, "ᱟᱢ ᱟᱠᱟᱥᱵᱟᱱᱤ ᱨᱮ ᱫᱚᱨᱠᱷᱟᱥᱛ ᱮᱢ ᱢᱮ᱾" ᱟᱨ ᱚᱱᱮᱧ ᱮᱢ ᱠᱮᱫᱟ ᱟᱨ ᱚᱰᱤᱥᱚᱱ ᱨᱮᱠᱚ ᱦᱚᱦᱚᱣᱟᱫᱤᱧᱟ, ᱟᱠᱟᱥᱵᱟᱱᱤ ᱨᱮ ᱠᱚ ᱦᱚᱦᱚᱣᱟᱫᱤᱧᱟ ᱥᱮᱨᱮᱧ, ᱤᱱᱠᱟ ᱯᱷᱮᱵᱽᱨᱩᱣᱟᱨᱤ, ᱢᱟᱨᱪ᱾ ᱯᱷᱮᱵᱽᱨᱩᱣᱟᱨᱤ 76 ᱨᱮᱱᱟᱜ, ᱯᱷᱮᱵᱽᱨᱩᱣᱟᱨᱤ, ᱢᱟᱨᱪ ᱥᱮᱫ ᱯᱳᱭᱞᱳ ᱟᱠᱷᱲᱟ ᱠᱷᱚᱱ ᱥᱮᱨᱮᱧ ᱩᱪᱷᱟᱹᱱᱚᱜ ᱠᱟᱱ ᱛᱟᱢᱟ᱾ ᱦᱮᱸ᱾ ᱚᱱᱮ ᱡᱮ ᱩᱱ ᱯᱳᱭᱞᱳ ᱡᱟᱦᱟᱸᱢ ᱥᱮᱨᱮᱧ ᱠᱮᱫᱟ ᱛᱚ, ᱦᱮᱸ᱾ ᱤᱱᱟᱹ ᱚᱠᱛᱚ ᱨᱮᱱᱟᱜ ᱚᱱᱟ ᱥᱮᱨᱮᱧ ᱜᱮ ᱢᱟᱥᱮ ᱛᱮᱦᱮᱧ ᱟᱸᱡᱚᱢ ᱟᱵᱚᱱ ᱢᱮ᱾ ᱦᱮᱸ, ᱩᱱ ᱨᱮᱫᱚ ᱥᱟᱛᱴᱤ ᱥᱮᱨᱮᱧ ᱤᱧ ᱥᱮᱨᱮᱧ ᱞᱮᱫᱟ᱾ ᱚᱱᱟ ᱠᱷᱚᱱ ᱢᱤᱫᱴᱮᱱ ᱥᱮᱨᱮᱧ ᱤᱧ ᱟᱸᱡᱚᱢ ᱟᱵᱚᱱ ᱠᱟᱱᱟ᱾ ᱯᱩᱨᱩᱵ ᱠᱷᱚᱱᱮ ᱦᱚᱭ ᱠᱮᱫᱟ, ᱡᱤᱯᱤᱨ ᱡᱤᱯᱤᱨ ᱫᱟᱜ ᱠᱮᱫᱟ, ᱠᱟᱢᱟᱱ ᱜᱳᱞᱟᱯ ᱫᱟᱨᱮ ᱥᱟᱜᱮᱱ ᱮᱱᱟ᱾ ᱯᱩᱨᱩᱵ ᱠᱷᱚᱱᱮ ᱦᱚᱭ ᱠᱮᱫᱟ, ᱡᱤᱯᱤᱨ ᱡᱤᱯᱤᱨ ᱫᱟᱜ ᱠᱮᱫᱟ, ᱠᱟᱢᱟᱱ ᱜᱳᱞᱟᱯ ᱫᱟᱨᱮ ᱥᱟᱜᱮᱱ ᱮᱱᱟ᱾ ᱰᱟᱹᱨ ᱫᱚ ᱡᱟᱹᱱᱩᱢᱟᱱᱟ, ᱥᱟᱠᱟᱢ ᱫᱚ ᱦᱟᱹᱨᱭᱟᱹᱲ ᱜᱮ, ᱵᱟᱦᱟᱭᱮᱱᱟ ᱜᱳᱞᱟᱯ, ᱵᱟᱦᱟᱭᱮᱱᱟ ᱜᱳᱞᱟᱯ ᱡᱮᱜᱮᱱ ᱡᱮᱜᱮᱱ᱾ ᱱᱚᱣᱟ ᱥᱮᱨᱮᱧ ᱫᱚ ᱤᱝᱨᱮᱡᱤ 1976 ᱥᱟᱞ ᱨᱮ ᱥᱟᱱᱛᱟᱲᱤ ᱟᱠᱷᱲᱟ ᱠᱷᱚᱱ ᱯᱩᱭᱞᱩ ᱯᱩᱭᱞᱩ ᱩᱪᱷᱟᱹᱱ ᱞᱮᱱᱟ᱾ ᱩᱪᱷᱟᱹᱱ ᱮᱱᱟ᱾ ᱛᱮᱦᱮᱧ ᱡᱩᱫᱤ ᱡᱟᱦᱟᱸᱭ ᱥᱟᱱᱛᱟᱲᱤ ᱟᱠᱷᱲᱟ ᱨᱮᱱᱟᱜ ᱱᱚᱣᱟ ᱯᱨᱳᱜᱨᱟᱢ ᱠᱚ ᱟᱸᱡᱚᱢᱮᱫᱟ, ᱛᱟᱦᱚᱞᱮ ᱛᱮᱦᱮᱧ ᱠᱚ ᱫᱤᱥᱟᱹᱭᱮᱫᱟ ᱨᱟᱢ ᱠᱤᱥᱠᱩᱣᱟᱜ ᱡᱟᱦᱟᱸ ᱠᱟᱱᱛᱟ ᱨᱮᱱᱟᱜ ᱡᱟᱦᱟᱸ ᱠᱟᱹᱢᱤ ᱠᱟᱱᱟ, ᱚᱱᱟ ᱤᱱᱠᱟᱹ ᱜᱮ ᱢᱚᱱᱮ ᱦᱚᱭ ᱟᱸᱡᱚᱢᱚᱜ ᱠᱟᱱ ᱞᱮᱠᱟ ᱵᱩᱡᱷᱟᱹᱜ ᱠᱟᱱᱟ᱾ ᱥᱴᱮᱡᱽ ᱠᱚᱨᱮ ᱫᱚ ᱛᱟᱦᱚᱞᱮᱢ ᱯᱨᱳᱜᱨᱟᱢ ᱟᱠᱟᱫᱟ ᱥᱮ ᱵᱟᱝ? ᱱᱩᱱᱟᱹᱜ ᱤᱧ ᱯᱨᱳᱜᱨᱟᱢ ᱟᱠᱟᱫᱼᱟ ᱦᱟᱱᱮ ᱵᱟᱦᱨᱮ ᱠᱚᱨᱮ᱾ ᱟᱹᱰᱤ ᱩᱛᱟᱹᱨ ᱡᱟᱭᱜᱟᱧ ᱪᱟᱞᱟᱣ ᱠᱟᱱᱟ᱾ ᱞᱮᱠᱷᱟ ᱛᱮᱫᱚ ᱮᱱᱛᱮᱫ ᱵᱟᱹᱧ ᱢᱩᱪᱟᱹᱫ ᱦᱚᱫ ᱫᱟᱲᱮᱭᱟᱜᱼᱟ, ᱟᱹᱰᱤ ᱩᱛᱟᱹᱨ ᱥᱚᱢᱚᱭ ᱞᱟᱜᱟᱜᱼᱟ ᱚᱱᱮ ᱞᱟᱹᱭ ᱛᱮ ᱥᱮᱱ ᱞᱮᱱᱠᱷᱟᱱ ᱫᱚ᱾ ᱨᱮᱰᱤᱭᱳ ᱠᱷᱚᱱ ᱯᱩᱭᱞᱩ ᱥᱮᱨᱮᱧ ᱩᱪᱷᱟᱹᱱ ᱛᱟᱭᱚᱢ ᱜᱮ ᱠᱤ ᱟᱢ ᱥᱴᱮᱡᱽ ᱯᱨᱳᱜᱨᱟᱢ ᱮᱢ ᱪᱟᱞᱟᱜ ᱠᱟᱱᱟ ᱥᱮ ᱚᱱᱟ ᱞᱟᱦᱟ ᱨᱮᱦᱚᱸᱢ ᱪᱟᱞᱟᱣ? ᱚᱱᱟ ᱞᱟᱦᱟ ᱨᱮᱫᱚ ᱵᱟᱹᱧ ᱪᱟᱞᱟᱣ ᱠᱟᱱᱟ᱾ ᱢᱟᱱᱮ ᱫᱤᱥᱚᱢ ᱦᱚᱲ ᱨᱮᱰᱤᱭᱳ ᱨᱮ ᱡᱚᱠᱷᱚᱱ ᱟᱢᱟᱜ ᱥᱮᱨᱮᱧ ᱠᱚ ᱟᱸᱡᱚᱢ ᱠᱮᱫ ᱛᱟᱢᱟ᱾ ᱟᱸᱡᱚᱢ ᱠᱮᱫ ᱛᱤᱧᱟᱹ, ᱯᱩᱭᱞᱟᱹ ᱢᱟᱱᱮ ᱠᱚ ᱦᱚᱦᱚ ᱟᱹᱫᱤᱧᱟ ᱱᱟᱭᱤᱴ ᱯᱨᱳᱜᱨᱟᱢ, ᱟᱥᱟᱱᱥᱳᱞ ᱪᱤᱱᱟᱹ ᱠᱩᱲᱤ, ᱱᱚᱣᱟ ᱫᱚ ᱵᱟᱹᱧ ᱦᱤᱲᱤᱧᱟ᱾ ᱨᱟᱢ ᱠᱤᱥᱠᱩ ᱱᱟᱭᱤᱴ ᱯᱨᱳᱜᱨᱟᱢ ᱦᱩᱭ ᱞᱮᱱᱟ᱾ ᱦᱮᱸ, ᱟᱥᱟᱢ ᱦᱚᱸᱧ ᱪᱟᱞᱟᱣ ᱠᱟᱱᱟ᱾ ᱡᱷᱟᱲᱠᱷᱚᱸᱰ, ᱱᱤᱛᱚᱜ ᱡᱷᱟᱲᱠᱷᱚᱸᱰ, ᱦᱮᱸ, ᱵᱤᱦᱟᱨ, ᱟᱨ ᱵᱤᱦᱟᱨ, ᱞᱩᱜᱩ ᱵᱩᱨᱩ ᱦᱚᱸᱧ ᱪᱟᱞᱟᱣ ᱠᱟᱱᱟ᱾ ᱠᱳᱞᱠᱟᱛᱟ ᱨᱮᱦᱚᱸ ᱛᱚᱢ ᱯᱨᱳᱜᱨᱟᱢ ᱟᱠᱟᱫᱟ᱾ ᱦᱮᱸ, ᱠᱳᱞᱠᱟᱛᱟ ᱨᱮᱦᱚᱸᱧ ᱯᱨᱳᱜᱨᱟᱢ ᱚᱱᱮ ᱡᱮ ᱩᱱ ᱡᱟᱭᱜᱟ ᱨᱮ ᱯᱨᱳᱜᱨᱟᱢ ᱪᱟᱞᱟᱣ ᱠᱟᱛᱮ, ᱦᱮᱸ, ᱟᱢ ᱚᱠᱟ ᱞᱮᱠᱟᱢ ᱟᱹᱭᱠᱟᱹᱣ ᱠᱟᱫᱟ, ᱪᱮᱫ ᱞᱮᱠᱟᱢ ᱵᱩᱡᱷᱟᱹᱣ ᱠᱟᱫᱟ? ᱵᱟᱨᱭᱟ ᱡᱟᱭᱜᱟ ᱨᱮᱭᱟᱜ ᱵᱟᱹᱧ ᱦᱤᱲᱤᱧ ᱫᱟᱲᱮᱭᱟᱜᱼᱟ᱾ ᱢᱤᱫᱴᱮᱱ ᱫᱚ ᱦᱩᱭᱩᱜ ᱠᱟᱱᱟ ᱡᱷᱟᱲᱠᱷᱚᱸᱰ ᱫᱤᱥᱚᱢ, ᱚᱱᱟ ᱫᱚ ᱡᱚᱜᱽ ᱯᱟᱦᱟᱲᱤ ᱠᱚ ᱢᱮᱛᱟᱜᱼᱟ᱾ ᱚᱱᱮ ᱯᱨᱳᱜᱨᱟᱢ ᱦᱩᱭᱱᱟ, ᱦᱮᱸ, ᱜᱚᱴᱟ ᱧᱤᱫᱟᱹ ᱨᱮᱭᱟᱜ ᱛᱟᱦᱮᱸ ᱠᱟᱱᱟ, ᱴᱷᱟᱹᱱ ᱨᱟᱵᱟᱝ ᱛᱟᱦᱮᱸ ᱠᱟᱱᱟ, ᱨᱮᱭᱟᱲ᱾ ᱟᱪᱪᱷᱟ᱾ ᱦᱮᱸ, ᱟᱫᱚ ᱚᱱᱟ ᱯᱨᱳᱜᱨᱟᱢ ᱨᱮ 10,500, 11,000 ᱞᱮᱠᱟ ᱦᱚᱲ ᱠᱚ ᱛᱟᱦᱮᱸ ᱠᱟᱱᱟ᱾ ᱜᱳᱞᱢᱟᱞ ᱧᱚᱜ ᱠᱮᱫᱟ ᱠᱚ᱾ ᱱᱚᱣᱟ ᱫᱚ ᱢᱤᱫᱴᱮᱱ ᱥᱤᱞᱯᱤ ᱠᱚ ᱨᱟᱠᱟᱵ ᱞᱮᱫᱮᱭᱟ᱾ ᱟᱪᱪᱷᱟ᱾ ᱟᱫᱚ ᱩᱱᱤᱭᱟᱜ ᱥᱮᱨᱮᱧ ᱫᱚ ᱵᱟᱠᱚ ᱠᱩᱥᱤᱭᱟᱛᱟᱭ ᱠᱟᱱᱟ᱾ ᱟᱫᱚ ᱚᱱᱮ ᱠᱚ ᱪᱟᱯᱟᱫ ᱠᱚ ᱫᱷᱩᱨᱟᱹᱣ ᱮᱱᱟ᱾ ᱚᱱᱟ ᱛᱟᱭᱚᱢ ᱤᱧ ᱠᱚ ᱨᱟᱠᱟᱵ ᱠᱤᱫᱤᱧᱟ᱾ ᱨᱟᱠᱟᱵ ᱠᱤᱫᱤᱧ ᱠᱷᱟᱱ ᱤᱧ ᱦᱚᱸ ᱛᱷᱚᱲᱟ ᱠᱚ ᱵᱚᱛᱚᱨ ᱠᱚ ᱩᱫᱩᱜ ᱟᱹᱧ ᱠᱟᱱᱟ, ᱴᱷᱮᱸᱜᱟ ᱠᱚ᱾ ᱥᱮᱨᱮᱧ ᱤᱧ ᱮᱦᱚᱵ ᱠᱮᱫᱟ᱾ ᱪᱮᱫ ᱞᱮᱠᱟᱱᱟᱜ ᱥᱮᱨᱮᱧ ᱞᱮᱠᱚ ᱠᱷᱟᱱ ᱩᱱᱠᱩ ᱠᱚ ᱠᱩᱥᱤᱜᱼᱟ᱾ ᱦᱳᱭ, ᱚᱱᱮᱧ ᱥᱮᱨᱮᱧ ᱤᱧ ᱫᱷᱩᱨᱟᱹᱣᱱᱟ ᱢᱤᱫᱴᱮᱱ, ᱟᱢᱟᱜ ᱢᱩᱴᱷᱟᱹᱱ ᱫᱩᱞᱟᱹᱲ ᱵᱩᱞᱮ ᱵᱟᱦᱟ ᱡᱚᱵᱟ ᱵᱟᱦᱟ, ᱫᱩᱞᱟᱹᱲᱤᱭᱟᱹ ᱦᱚᱲᱢᱚ ᱡᱟᱹᱞᱤ ᱠᱟᱭᱨᱟ᱾ ᱟᱢᱟᱜ ᱢᱩᱴᱷᱟᱹᱱ ᱫᱩᱞᱟᱹᱲ ᱵᱩᱞᱮ ᱵᱟᱦᱟ ᱡᱚᱵᱟ ᱵᱟᱦᱟ, ᱫᱩᱞᱟᱹᱲᱤᱭᱟᱹ ᱦᱚᱲᱢᱚ ᱡᱟᱹᱞᱤ ᱠᱟᱭᱨᱟ᱾ ᱵᱟᱝ ᱵᱟᱪᱷᱟᱧ ᱧᱮᱞ ᱢᱮᱭᱟ, ᱢᱚᱱᱮ ᱵᱟᱪᱷᱟᱧ ᱵᱟᱹᱲᱤᱡᱟ, ᱵᱟᱹᱧ ᱯᱟᱸᱡᱟ ᱢᱮᱭᱟ ᱡᱤᱣᱤ ᱦᱤᱨᱫᱟᱹᱱ᱾ ᱵᱟᱝ ᱵᱟᱪᱷᱟᱧ ᱧᱮᱞ ᱢᱮᱭᱟ, ᱢᱚᱱᱮ ᱵᱟᱪᱷᱟᱧ ᱵᱟᱹᱲᱤᱡᱟ, ᱵᱟᱹᱧ ᱯᱟᱸᱡᱟ ᱢᱮᱭᱟ ᱡᱤᱣᱤ ᱦᱤᱨᱫᱟᱹᱱ᱾ ᱦᱮᱸ, ᱟᱨ ᱚᱱᱟ ᱟᱨ ᱢᱤᱫᱴᱮᱡ ᱞᱟᱹᱞᱟᱹᱭ ᱥᱟᱱᱟᱭᱮᱫᱤᱧ ᱠᱟᱱᱟ, ᱱᱚᱣᱟ ᱦᱚᱸ ᱟᱹᱰᱤ ᱢᱟᱨᱟᱝ ᱤᱧᱟᱹᱜ ᱫᱚ ᱢᱚᱱᱮᱨᱮ ᱫᱟᱜᱽ ᱞᱟᱜᱟᱣ ᱟᱠᱟᱱ ᱛᱤᱧᱟᱹ᱾ ᱩᱱ ᱦᱤᱞᱳᱜ ᱱᱚᱝᱠᱟ ᱜᱮ ᱨᱮᱭᱟᱲ ᱛᱟᱦᱮᱸ ᱠᱟᱱᱟ, ᱩᱱᱠᱩ ᱵᱚᱭᱮᱥᱟᱱ ᱠᱚ, ᱩᱢᱮᱨᱟᱱ ᱠᱚ, ᱩᱱᱠᱩ ᱫᱚ ᱚᱱᱟ ᱥᱴᱮᱡᱽ ᱵᱟᱠᱚ ᱪᱟᱞᱟᱣ ᱫᱟᱲᱮᱭᱟᱫᱟ᱾ ᱟᱪᱪᱷᱟ᱾ ᱨᱮᱭᱟᱲ ᱪᱷᱚᱴ ᱛᱮ᱾ ᱟᱫᱚ ᱩᱱᱠᱩ ᱫᱚ ᱫᱚᱥᱟᱨ ᱦᱤᱞᱳᱜ ᱡᱚᱠᱷᱚᱱ ᱥᱤᱧ ᱪᱟᱸᱫᱳᱭ ᱨᱟᱠᱟᱵ ᱮᱱᱟ, ᱩᱱ ᱥᱚᱢᱚᱭ ᱠᱚ ᱪᱟᱞᱟᱣ ᱮᱱᱟ᱾ ᱪᱟᱞᱟᱣ ᱠᱟᱛᱮ ᱚᱸᱰᱮᱱᱤᱡ ᱥᱮᱠᱨᱮᱴᱟᱨᱤ ᱠᱚ ᱢᱮᱛᱟᱭ ᱠᱟᱱᱟ, "ᱢᱟᱦᱟᱥᱚᱭ, ᱢᱟ ᱩᱱᱤ ᱢᱟᱱᱚᱛᱟᱱ ᱦᱚᱲ ᱢᱤᱫ ᱜᱷᱟᱹᱲᱤ ᱦᱚᱦᱚ ᱟᱹᱜᱩᱭᱮᱢ, ᱧᱮᱞᱮᱭᱟᱞᱮ᱾" 8, 9, 10 ᱡᱚᱱ ᱞᱮᱠᱟ ᱠᱚ ᱛᱟᱦᱮᱸ ᱠᱟᱱᱟ, ᱩᱱᱠᱩ ᱵᱚᱭᱮᱥᱟᱱ ᱠᱚ, ᱩᱢᱮᱨᱟᱱ ᱠᱚ᱾ "ᱮ ᱵᱟᱹᱵᱩ, ᱟᱞᱮ ᱫᱚ ᱱᱚᱝᱠᱟ ᱨᱮᱭᱟᱲ ᱨᱟᱵᱟᱝ ᱤᱭᱟᱹᱛᱮ ᱵᱟᱞᱮ ᱦᱮᱡ ᱫᱟᱲᱮᱭᱟᱫᱟ, ᱚᱱᱟ ᱤᱭᱟᱹᱛᱮ ᱛᱮᱦᱮᱧ ᱞᱮ ᱦᱮᱡ ᱠᱟᱱᱟ ᱟᱢ ᱧᱮᱞ ᱢᱮ ᱞᱟᱹᱜᱤᱫ᱾" ᱟᱨ ᱱᱚᱜᱼᱚ ᱱᱚᱝᱠᱟ ᱠᱚ ᱛᱩᱱᱩᱢ ᱧᱚᱜᱟᱹᱧ ᱠᱟᱱᱟ, ᱛᱤ, ᱱᱚᱝᱠᱟ ᱦᱚᱲᱢᱚ ᱠᱚ ᱛᱩᱱᱩᱢ ᱧᱚᱜᱟᱹᱧ ᱠᱟᱱᱟ᱾ ᱟᱫᱚ ᱱᱚᱝᱠᱟᱣᱟᱹᱧ ᱠᱟᱱᱟ ᱠᱚ, "ᱢᱟᱥᱮ ᱵᱟᱹᱵᱩ, ᱢᱤᱫᱴᱮᱱ ᱥᱮᱨᱮᱧ ᱟᱸᱡᱚᱢ ᱟᱞᱮ ᱢᱮ᱾" ᱱᱚᱝᱠᱟᱧ ᱥᱮᱨᱮᱧ ᱠᱮᱫᱟ᱾ ᱥᱤᱥᱤᱨ ᱡᱟᱹᱣᱤᱧ ᱫᱚᱥ ᱨᱮᱢᱟ ᱵᱟᱵᱟ, ᱡᱟᱱᱟᱢ ᱫᱟᱛᱟ ᱫᱚ ᱱᱟᱭᱳ ᱵᱟᱵᱟ᱾ ᱵᱟᱵᱩᱱ ᱵᱮᱜᱟᱨ ᱠᱤᱱᱟᱹ ᱡᱟᱱᱟᱢ ᱫᱟᱛᱟ, ᱵᱟᱵᱩᱱ ᱨᱩᱦᱮᱱ ᱠᱤᱱᱟᱹ ᱛᱚᱣᱟ ᱫᱟᱨᱮ, ᱧᱮᱞ ᱠᱤᱱ ᱵᱩᱱ ᱡᱚᱛᱚ ᱠᱚᱛᱮ, ᱜᱩᱡᱩᱜ ᱜᱩᱨᱩ ᱨᱮᱵᱩᱱ ᱡᱚᱛᱚᱱ ᱠᱤᱱᱟᱹ᱾ ᱴᱷᱤᱠ ᱠᱚ ᱠᱩᱥᱤᱭᱮᱱᱟ ᱩᱱᱠᱩ ᱮᱠᱟᱞᱛᱮ᱾ ᱟᱨ ᱢᱤᱫᱴᱮᱱ ᱚᱵᱷᱤᱜᱽᱜᱚᱛᱟ, ᱚᱱᱟ ᱦᱚᱸ ᱵᱟᱹᱧ ᱦᱤᱲᱤᱧᱟ ᱱᱮ, ᱟᱥᱟᱢ ᱫᱤᱥᱚᱢ ᱠᱚ ᱤᱫᱤ ᱞᱤᱫᱤᱧᱟ᱾ ᱟᱪᱪᱷᱟ᱾ ᱦᱮᱸ, ᱚᱱᱟ ᱫᱚ ᱦᱩᱭᱩᱜ ᱠᱟᱱᱟ ᱜᱚᱥᱟᱭ ᱜᱟᱸᱣ᱾ ᱤᱧ ᱨᱟᱢ ᱠᱤᱥᱠᱩ ᱠᱟᱹᱱᱟᱹᱧ, ᱢᱤᱫᱴᱮᱱ ᱩᱱ ᱢᱟᱨᱟᱝ ᱢᱟᱱᱚᱛᱟᱱ ᱢᱮᱱᱛᱮ ᱩᱱᱠᱩ ᱫᱚᱠᱚ ᱱᱮᱣᱛᱟ ᱤᱫᱤ ᱠᱟᱫᱤᱧᱟ᱾ ᱡᱟᱶᱟᱭ ᱠᱚᱲᱟ ᱪᱮᱫ ᱞᱮᱠᱟ ᱠᱚ ᱫᱟᱨᱟᱢ ᱠᱚᱣᱟ ᱵᱟᱯᱞᱟ ᱵᱤᱦᱟᱹ ᱨᱮ, ᱚᱱᱮ ᱚᱱᱠᱟ ᱤᱧ ᱫᱚᱠᱚ ᱫᱟᱨᱟᱢ ᱠᱤᱫᱤᱧ᱾ ᱮᱠᱟᱞ ᱯᱟᱹᱦᱤᱞ ᱨᱮᱜᱮ ᱠᱚ ᱦᱮᱡ ᱮᱱᱟ, ᱮᱠᱟᱞ ᱛᱮ ᱥᱤᱧ ᱥᱟᱫᱚᱢ ᱮᱱᱮᱡ᱾ ᱟᱪᱪᱷᱟ᱾ ᱦᱮᱸ, ᱰᱮᱰᱮ ᱠᱩᱪᱮ, ᱰᱮᱰᱮ ᱠᱩᱪᱮ ᱥᱤᱧ ᱥᱟᱫᱚᱢ ᱮᱱᱮᱡ ᱠᱚ ᱫᱷᱩᱨᱟᱹᱣ ᱮᱱᱟ ᱤᱧ ᱥᱟᱢᱟᱝ ᱨᱮ᱾ ᱡᱟᱸᱜᱟ ᱠᱚ ᱟᱹᱨᱩᱵ ᱠᱤᱫᱤᱧᱟ, ᱵᱟᱦᱟ ᱢᱟᱞᱟ ᱠᱚᱛᱮ ᱠᱚ ᱵᱚᱨᱚᱱ ᱠᱤᱫᱤᱧᱟ᱾ ᱟᱨ ᱮᱠᱟᱞ ᱛᱮ ᱚᱱᱠᱟ ᱠᱚ ᱩᱫᱩᱜ ᱠᱚ ᱫᱷᱩᱨᱟᱹᱣ ᱮᱱᱟ ᱥᱤᱧ ᱥᱟᱫᱚᱢ ᱮᱱᱮᱡ᱾ ᱤᱱᱟᱹ ᱠᱟᱛᱮ ᱩᱱᱠᱩ ᱠᱚ ᱨᱟᱠᱟᱵ ᱮᱱᱟ ᱦᱚᱨ ᱨᱮ᱾ ᱤᱱᱟᱹ ᱛᱟᱭᱚᱢ ᱨᱮᱠᱚ ᱰᱷᱚᱞ, ᱴᱟᱢᱟᱠ, ᱨᱟᱦᱟᱲ, ᱰᱮᱰᱮᱝ ᱠᱩᱪᱮᱝ, ᱰᱮᱰᱮᱝ ᱠᱩᱪᱮᱝ, ᱰᱷᱮᱧᱟᱝ ᱠᱩᱪᱮᱝ, ᱰᱮᱰᱮᱝ ᱠᱩᱪᱮᱝ᱾ ᱱᱚᱜᱼᱚ ᱱᱚᱣᱟ ᱮᱠᱟᱞ ᱩᱱᱠᱩ ᱢᱤᱫ ᱟᱹᱵᱤᱲ ᱮᱠᱟᱞ ᱠᱚ ᱮᱱᱮᱡ ᱠᱚ ᱫᱷᱩᱨᱟᱹᱣ ᱮᱱᱟ ᱤᱧ ᱥᱟᱢᱟᱝ ᱨᱮ᱾ ᱤᱱᱟᱹ ᱠᱟᱛᱮ ᱮᱠᱟᱞ ᱯᱟᱹᱧᱪᱤ ᱯᱟᱲᱦᱟᱴ ᱵᱟᱸᱫᱮ ᱠᱩᱲᱤ ᱠᱚ ᱛᱟᱦᱮᱸ ᱠᱟᱱᱟ᱾ ᱛᱩᱢᱫᱟᱜ ᱴᱟᱢᱟᱠ ᱰᱨᱮᱥ, ᱩᱱᱠᱩ ᱦᱚᱸ ᱞᱚᱴᱟ ᱠᱚ ᱫᱤᱯᱤᱞ ᱠᱟᱜᱼᱟ, ᱟᱹᱰᱤ ᱢᱚᱡᱽ ᱞᱚᱴᱟ ᱠᱚ ᱥᱟᱡᱟᱣ ᱠᱟᱜᱼᱟ᱾ ᱟᱨ ᱥᱚᱨᱦᱟᱭ ᱮᱱᱮᱡ ᱠᱚ ᱫᱷᱩᱨᱟᱹᱣ ᱮᱱᱟ ᱤᱧ ᱥᱟᱢᱟᱝ ᱨᱮ᱾ ᱦᱮᱸ, ᱟᱫᱚ ᱩᱱᱨᱮ ᱤᱧ ᱢᱚᱱᱮ ᱢᱚᱱᱮ ᱛᱤᱧ ᱠᱩᱠᱞᱤᱜ ᱠᱟᱱᱟ, ᱠᱷᱟᱹᱱᱫᱽᱨᱤ ᱚᱱᱛᱚᱨ ᱠᱷᱚᱱᱤᱧ ᱠᱩᱞᱤᱜ ᱠᱟᱱᱟ, ᱥᱟᱹᱨᱤᱜᱮ ᱩᱱᱠᱩ ᱴᱷᱮᱱ ᱤᱧ ᱫᱚ ᱞᱮᱠᱢᱟᱱ ᱦᱚᱲ ᱠᱟᱹᱱᱟᱹᱧ? ᱱᱚᱝᱠᱟ ᱠᱟᱛᱮ ᱠᱚ ᱫᱟᱨᱟᱢ ᱤᱫᱤᱧ ᱠᱟᱱᱟ᱾ ᱱᱚᱜᱼᱚ ᱱᱚᱣᱟ ᱫᱚ ᱢᱤᱫᱴᱮᱱ ᱟᱹᱰᱤ ᱢᱟᱨᱟᱝ ᱫᱤᱥᱟᱹᱭ ᱨᱮᱭᱟᱜ ᱵᱚᱞᱮ ᱤᱧ ᱞᱟᱹᱜᱤᱫ ᱛᱮ᱾ ᱠᱮᱥᱮᱴ ᱟᱨ ᱥᱮᱨᱮᱧ ᱯᱩᱛᱷᱤ ᱠᱚ ᱚᱱᱟ ᱠᱚᱢ ᱩᱰᱩᱠ ᱟᱠᱟᱫ? ᱦᱮᱸ, ᱯᱩᱱᱭᱟ ᱠᱮᱥᱮᱴ ᱤᱧ ᱩᱰᱩᱠ ᱞᱮᱫᱟ᱾ ᱪᱮᱫ ᱧᱩᱛᱩᱢ ᱚᱱᱟ ᱠᱚᱫᱚ? ᱯᱟᱹᱧᱪᱤ ᱫᱟᱹᱥᱤ, ᱦᱤᱯᱤᱲ ᱦᱤᱯᱤᱲ, ᱦᱮᱸ, ᱡᱤᱣᱤ ᱥᱟᱨᱮᱲ, ᱟᱨ ᱢᱤᱫᱴᱮᱱ ᱫᱚ ᱡᱤᱭᱚᱱ ᱢᱟᱞᱟ᱾ ᱯᱩᱛᱷᱤ ᱫᱚ ᱚᱱᱠᱟᱱᱟᱜ? ᱯᱩᱛᱷᱤ ᱫᱚ ᱵᱟᱹᱧ ᱩᱰᱩᱠ ᱠᱟᱣᱱᱟᱹᱧ, ᱵᱚᱞᱮᱧ ᱩᱰᱩᱠᱟ᱾ ᱥᱮᱨᱮᱧ ᱯᱩᱛᱷᱤ᱾ ᱟᱭᱢᱟ ᱥᱮᱨᱢᱟ ᱫᱷᱩᱨᱤᱭᱟᱹ ᱟᱢ ᱥᱟᱱᱛᱟᱲᱤ ᱟᱠᱷᱲᱟ ᱠᱷᱚᱱᱮᱢ ᱥᱮᱨᱮᱧ ᱮᱫᱟ ᱛᱚ, ᱡᱟᱦᱟᱸ ᱥᱟᱸᱫᱮᱥ ᱫᱤᱥᱚᱢ ᱦᱚᱲ ᱥᱮᱨᱮᱧ ᱛᱟᱞᱟᱛᱮᱢ ᱪᱟᱞ ᱟᱠᱚ ᱠᱟᱱᱟ᱾ ᱥᱮᱨᱮᱧ ᱫᱚ ᱟᱭᱢᱟ ᱜᱮᱵᱚᱱ ᱥᱮᱨᱮᱧᱟ, ᱢᱮᱱᱠᱷᱟᱱ ᱥᱮᱨᱮᱧ ᱛᱟᱞᱟ ᱛᱮᱦᱚᱸ ᱟᱹᱰᱤ ᱢᱚᱡᱽ ᱢᱮᱥᱮᱡᱽ ᱥᱮ ᱥᱟᱸᱫᱮᱥ ᱵᱚᱱ ᱮᱢ ᱫᱟᱲᱮᱭᱟᱜᱼᱟ᱾ ᱚᱞᱚᱜ ᱯᱟᱲᱦᱟᱜ ᱥᱮᱫ ᱠᱟᱛᱮ ᱟᱹᱰᱤ ᱵᱚᱱ ᱛᱟᱭᱱᱚᱢ ᱜᱮᱭᱟ᱾ ᱛᱟᱭᱱᱚᱢ ᱜᱮᱭᱟ᱾ ᱱᱚᱣᱟ ᱪᱮᱛᱟᱱ ᱨᱮᱦᱚᱸ ᱤᱧ ᱫᱚ ᱚᱞᱚᱜ ᱪᱤᱠᱟᱹᱛᱮᱵᱚᱱ ᱪᱮᱫᱟ, ᱪᱤᱠᱟᱹᱛᱮᱵᱚᱱ ᱞᱟᱦᱟᱜᱼᱟ, ᱚᱱᱟ ᱠᱚ ᱪᱮᱛᱟᱱ ᱨᱮᱦᱚᱸᱧ ᱥᱮᱨᱮᱧ ᱟᱠᱟᱫ ᱱᱟᱹᱧ᱾ ᱥᱟᱱᱛᱟᱞ ᱵᱚᱭᱦᱟ ᱫᱚ ᱟᱹᱰᱤ ᱵᱚᱱ ᱥᱟᱸᱜᱮᱭᱟ, ᱜᱚᱴᱟ ᱫᱤᱥᱚᱢ ᱨᱮᱵᱚᱱ ᱯᱟᱥᱱᱟᱣ ᱟᱠᱟᱱ᱾ ᱥᱟᱱᱛᱟᱞ ᱵᱚᱭᱦᱟ ᱫᱚ ᱟᱹᱰᱤ ᱵᱚᱱ ᱥᱟᱸᱜᱮᱭᱟ, ᱜᱚᱴᱟ ᱫᱤᱥᱚᱢ ᱨᱮᱵᱚᱱ ᱯᱟᱥᱱᱟᱣ ᱟᱠᱟᱱ᱾ ᱚᱞᱚᱜ ᱵᱮᱜᱚᱨ ᱛᱮ, ᱟᱹᱠᱤᱞ ᱵᱮᱜᱚᱨ ᱛᱮ, ᱛᱟᱲᱟᱢ ᱞᱟᱦᱟᱭ ᱨᱮᱵᱚᱱ, ᱛᱟᱲᱟᱢ ᱞᱟᱦᱟᱭ ᱨᱮᱵᱚᱱ ᱛᱟᱭᱱᱚᱢ ᱟᱠᱟᱱ᱾ ᱦᱮᱸ, ᱱᱚᱣᱟ ᱥᱮᱨᱮᱧ ᱫᱚ ᱡᱤᱞᱤᱧ ᱜᱮᱛᱤᱧᱟ, ᱟᱨᱦᱚᱸ ᱞᱟᱹᱞᱟᱹᱭ ᱛᱮᱭᱟᱜ, ᱪᱤᱠᱟᱹᱛᱮ ᱚᱞᱚᱜ ᱯᱟᱲᱦᱟᱜ ᱵᱚᱱ ᱪᱮᱫᱟ, ᱚᱱᱟ ᱪᱮᱛᱟᱱ ᱨᱮ᱾ ᱥᱮᱨᱮᱧ ᱛᱟᱞᱟ ᱛᱮᱦᱚᱸ ᱟᱢ ᱦᱚᱸ ᱚᱱᱟ ᱥᱟᱸᱫᱮᱥ ᱫᱤᱥᱚᱢ ᱦᱚᱲ ᱴᱷᱮᱱ ᱮᱢ ᱵᱩᱡᱷᱟᱹᱣ ᱟᱠᱟᱫ ᱢᱮᱭᱟ᱾ ᱱᱤᱛᱚᱜ ᱱᱟᱦᱟᱜ ᱥᱮᱨᱮᱧ ᱦᱚᱸ ᱟᱵᱚ ᱛᱟᱞᱟᱨᱮ ᱵᱚᱞᱚ ᱦᱮᱡ ᱟᱠᱟᱱᱟ ᱛᱚ, ᱠᱚᱲᱟ ᱜᱤᱫᱽᱨᱟᱹ, ᱠᱩᱲᱤ ᱜᱤᱫᱽᱨᱟᱹ ᱡᱟᱦᱟᱸ ᱞᱮᱠᱟ ᱠᱚ ᱨᱟᱦᱟᱜ ᱠᱟᱱᱟ, ᱴᱨᱮᱰᱤᱥᱚᱱᱟᱞ ᱠᱷᱚᱱ ᱱᱟᱥᱮ ᱪᱷᱩᱰᱟᱹᱨ ᱠᱟᱛᱮ ᱱᱟᱣᱟ ᱪᱚᱢᱚᱠ ᱞᱮᱠᱟᱱᱟᱜ ᱢᱤᱫᱴᱟᱝ ᱠᱚ ᱥᱮᱨᱮᱧ ᱮᱫᱟ ᱠᱚ᱾ ᱥᱮᱨᱮᱧ ᱫᱟᱠᱚ᱾ ᱦᱚᱸᱜᱼᱚ ᱱᱚᱣᱟ ᱠᱚ ᱫᱤᱥᱟᱹ ᱠᱟᱛᱮ ᱟᱢ ᱫᱚ ᱚᱠᱟ ᱞᱮᱠᱟᱢ ᱵᱩᱡᱷᱟᱹᱣᱟ? ᱦᱮᱸ, ᱚᱠᱟᱴᱟᱜ ᱯᱷᱮᱰᱟᱛ ᱠᱟᱱ ᱛᱟᱵᱚᱱ, ᱡᱮᱢᱚᱱ ᱟᱞᱚᱵᱚᱱ ᱰᱷᱤᱞᱟᱹᱣ ᱢᱟ᱾ ᱤᱭᱟᱝ ᱡᱮᱱᱟᱨᱮᱥᱚᱱ, ᱩᱱᱠᱩ ᱦᱚᱭᱛᱚ ᱚᱱᱠᱟᱱᱟᱜ ᱠᱚ ᱠᱩᱥᱤᱭᱟᱜ ᱠᱟᱱᱟ᱾ ᱠᱩᱥᱤᱭᱟᱜ ᱠᱟᱱᱟ ᱠᱚ᱾ ᱠᱩᱥᱤᱭᱟᱜ ᱠᱟᱱᱟ ᱠᱚ᱾ ᱚᱱᱟ ᱞᱟᱹᱠᱛᱤ ᱦᱚᱸ ᱢᱮᱱᱟᱜᱼᱟ, ᱚᱱᱠᱟᱱᱟᱜ ᱞᱟᱹᱠᱛᱤ ᱦᱚᱸ ᱢᱮᱱᱟᱜᱼᱟ, ᱨᱮᱱᱟᱜ ᱦᱚᱸ ᱞᱟᱹᱠᱛᱤ ᱢᱮᱱᱟᱜᱼᱟ᱾ ᱦᱮᱸ, ᱯᱷᱮᱰᱟᱛ ᱨᱮᱭᱟᱜ ᱚᱠᱟᱴᱟᱜ ᱦᱚᱸ, ᱚᱱᱟ ᱦᱚᱸ ᱞᱟᱹᱠᱛᱤ ᱠᱟᱱᱟ᱾ ᱚᱱᱟ ᱨᱮᱜᱮ ᱥᱤᱵᱤᱞ ᱥᱚᱲᱚᱢ ᱢᱮᱱᱟᱜ ᱛᱟᱵᱚᱱᱟ᱾ ᱮᱱᱛᱮᱫ ᱦᱚᱲᱢᱚ ᱡᱤᱣᱤ, ᱢᱚᱱᱮ ᱡᱤᱣᱤ ᱫᱚ ᱚᱱᱟ ᱛᱮᱜᱮ ᱛᱟᱨᱠᱩᱭᱟᱱᱮ᱾ ᱦᱮᱸ, ᱟᱨ ᱚᱠᱟᱴᱟᱜ ᱱᱟᱦᱟᱜ ᱨᱮᱭᱟᱜ ᱚᱠᱟᱴᱟᱜ ᱡᱟᱭᱜᱟ ᱨᱮᱭᱟᱜ ᱧᱩᱛᱩᱢ ᱠᱚᱠᱚ ᱞᱟᱹᱭᱟ, ᱢᱟᱱᱮ ᱱᱚᱣᱟ ᱡᱟᱭᱜᱟ ᱯᱟᱲᱦᱟᱣ ᱛᱮᱜᱮ ᱱᱚᱰᱮᱱ ᱠᱚᱠᱚ ᱯᱟᱲᱦᱟᱣ ᱥᱮᱸᱜᱮᱫᱚᱜᱼᱟ᱾ ᱥᱮᱸᱜᱮᱫᱚᱜᱼᱟ᱾ ᱚᱱᱮ ᱚᱱᱟ ᱵᱚᱞᱮᱧ ᱟᱹᱰᱤ ᱨᱟᱹᱥᱠᱟᱹᱧ ᱟᱹᱭᱠᱟᱹᱣᱟ ᱚᱱᱮ᱾ ᱥᱤᱨᱯᱟᱹ ᱠᱚ ᱡᱩᱫᱤ ᱟᱭᱢᱟ ᱜᱮᱢ ᱧᱟᱢ ᱟᱠᱟᱫᱟ, ᱛᱮᱦᱮᱧ ᱡᱩᱫᱤ ᱢᱤᱫ ᱵᱟᱨ ᱠᱟᱹᱴᱤᱡ ᱚᱱᱟ ᱠᱚᱦᱚᱸᱢ ᱞᱟᱹᱭ ᱛᱚᱨᱟᱜ ᱠᱷᱟᱱ ᱱᱟᱯᱟᱭ ᱠᱚᱜᱼᱟ᱾ ᱦᱮᱸ, ᱥᱤᱨᱯᱟᱹ ᱫᱚ ᱟᱭᱢᱟ ᱜᱤᱧ ᱧᱟᱢ ᱟᱠᱟᱫ ᱱᱮ᱾ ᱟᱹᱰᱤ ᱢᱟᱱᱮ ᱜᱚᱨᱚᱵᱤᱧ ᱟᱹᱭᱠᱟᱹᱣᱟ ᱱᱮ, ᱨᱟᱹᱥᱠᱟᱹᱧ ᱟᱹᱭᱠᱟᱹᱣᱟ᱾ ᱨᱟᱡᱽᱡᱚ ᱥᱚᱨᱠᱟᱨᱮ ᱮᱢᱟᱫᱤᱧᱟ ᱢᱤᱫᱴᱮᱱ ᱮᱣᱟᱨᱰ᱾ ᱟᱪᱪᱷᱟ᱾ ᱱᱚᱜᱼᱚ ᱱᱚᱣᱟ ᱜᱮ ᱥᱮᱨᱮᱧ ᱥᱤᱞᱯᱤ ᱦᱤᱥᱟᱹᱵ ᱛᱮ᱾ ᱥᱮᱨᱮᱧ ᱥᱤᱞᱯᱤ ᱦᱤᱥᱟᱹᱵ ᱛᱮ᱾ ᱢᱚᱡᱽ ᱥᱤᱞᱯᱤ ᱦᱤᱥᱟᱹᱵ ᱛᱮ᱾ ᱥᱤᱞᱯᱤ ᱦᱤᱥᱟᱹᱵ ᱛᱮ ᱡᱟᱦᱟᱸ ᱟᱢᱟᱜ ᱯᱟᱣᱱᱟ ᱠᱟᱱ ᱛᱟᱢᱟ᱾ ᱯᱟᱣᱱᱟ ᱧᱟᱢ ᱨᱮᱭᱟᱜ ᱦᱚᱭᱛᱚ ᱫᱤᱥᱚᱢ ᱦᱚᱲᱟᱜ ᱥᱤᱨᱯᱟᱹ ᱢᱟ ᱢᱮᱱᱟᱜ ᱜᱮᱭᱟ᱾ ᱢᱮᱱᱟᱜ ᱜᱮ᱾ ᱫᱤᱥᱚᱢ ᱦᱚᱲ ᱴᱷᱮᱱ ᱠᱷᱚᱱᱤᱧ ᱧᱟᱢ ᱠᱟᱜ ᱱᱮ᱾ ᱱᱚᱣᱟ ᱫᱚ ᱢᱟᱱᱮ ᱚᱠᱟᱨᱮ ᱱᱩᱱᱟᱹᱜ ᱡᱟᱭᱜᱟ ᱨᱤᱧ ᱪᱟᱞᱟᱣ ᱠᱟᱱᱟ ᱟᱨ ᱱᱚᱰᱮ ᱚᱱᱠᱟ ᱨᱮᱥᱯᱚᱱᱥ ᱤᱧ ᱧᱮᱞ ᱠᱟᱜ ᱱᱮ᱾ ᱨᱩᱥᱤᱠᱟ ᱜᱟᱭᱱᱟᱦᱟᱨᱤ ᱠᱚᱴᱷᱮᱱ ᱟᱢᱟᱜ ᱥᱟᱸᱫᱮᱥ? ᱡᱟᱦᱟᱸᱭ ᱥᱤᱞᱯᱤ ᱠᱚ ᱦᱩᱭᱩᱜ ᱠᱟᱱᱟ, ᱩᱱᱠᱩ ᱡᱮᱢᱚᱱ ᱚᱱᱟ ᱱᱮᱥᱟ, ᱱᱚᱜᱼᱚ ᱱᱚᱣᱟ ᱠᱷᱚᱱ ᱛᱷᱚᱲᱟ ᱥᱟᱺᱜᱤᱧ ᱨᱮᱠᱚ ᱛᱟᱦᱮᱱ ᱢᱟ᱾ ᱟᱨ ᱡᱮᱴᱩᱠᱩ ᱥᱚᱢᱚᱭᱮ ᱧᱟᱢᱟ, ᱨᱮᱣᱟᱡᱽ ᱢᱟᱠᱚ, ᱮᱸᱰᱮᱠᱷᱟᱱ ᱜᱮ ᱵᱷᱟᱹᱜᱤ ᱥᱤᱞᱯᱤ ᱢᱮᱱᱛᱮ ᱩᱱᱤ ᱫᱚᱭ ᱵᱟᱪᱷᱟᱣ ᱟᱱᱮ᱾ ᱟᱨ ᱢᱚᱡᱽ ᱢᱚᱡᱽ ᱥᱮᱨᱮᱧ ᱠᱚ ᱵᱮᱱᱟᱣ ᱢᱟ᱾ ᱵᱮᱱᱟᱣ ᱢᱟ᱾ ᱦᱮᱸ, ᱟᱨ ᱫᱤᱥᱚᱢ ᱦᱚᱲ ᱞᱟᱹᱜᱤᱫ ᱠᱚ ᱮᱢ ᱢᱟ᱾ ᱮᱢ ᱢᱟ᱾ ᱦᱳᱭ, ᱱᱚᱣᱟ ᱜᱮ, ᱠᱟᱨᱚᱱ ᱟᱯᱱᱟᱨᱟᱜ ᱥᱚᱢᱟᱡᱽ ᱪᱮᱛᱟᱱ ᱨᱮ ᱟᱹᱰᱤ ᱢᱟᱨᱟᱝ ᱪᱤᱱᱛᱟᱹ ᱵᱷᱟᱵᱽᱱᱟ ᱛᱟᱦᱮᱱ ᱫᱚ ᱡᱟᱹᱨᱩᱲ ᱛᱟᱵᱚᱱ᱾ ᱨᱟᱢ ᱵᱟᱹᱵᱩ, ᱢᱩᱪᱟᱹᱫ ᱨᱮ ᱟᱨᱦᱚᱸ ᱡᱟᱦᱟᱸ ᱫᱚ ᱥᱟᱱᱛᱟᱲᱤ ᱟᱠᱷᱲᱟ ᱠᱷᱚᱱ ᱥᱮᱨᱮᱧ ᱩᱪᱷᱟᱹᱱ ᱟᱠᱟᱱᱟ᱾ ᱦᱮᱸ, ᱢᱤᱫᱴᱮᱱ ᱢᱮᱥᱮᱡᱽ ᱫᱚ ᱱᱤᱭᱟᱹ ᱜᱮ, ᱤᱧᱟᱹᱜ ᱢᱤᱫᱴᱮᱱ, ᱟᱵᱚ ᱫᱚᱵᱚᱱ ᱥᱟᱱᱛᱟᱲ ᱠᱟᱱᱟ, ᱢᱤᱫᱴᱮᱱ ᱟᱹᱰᱤ ᱢᱟᱨᱟᱝ ᱱᱚᱣᱟ ᱫᱚ ᱫᱩᱠ ᱥᱮᱞᱮᱫ ᱞᱟᱹᱭ ᱡᱟᱹᱦᱤᱨᱮᱫ ᱠᱟᱱᱟ, ᱵᱚᱞᱮ ᱟᱯᱱᱟᱨ ᱥᱟᱱᱛᱟᱲ ᱦᱩᱭ ᱠᱟᱛᱮᱫ ᱟᱯᱱᱟᱨᱟᱜ ᱜᱷᱟᱨᱚᱸᱡᱽ ᱨᱮ ᱥᱟᱱᱛᱟᱲᱤ ᱠᱟᱛᱷᱟ ᱵᱟᱵᱚᱱ ᱵᱮᱵᱚᱦᱟᱨᱟ, ᱜᱤᱫᱽᱨᱟᱹ ᱠᱚ ᱵᱟᱵᱚᱱ ᱪᱮᱫ ᱟᱠᱚᱣᱟ᱾ ᱱᱚᱣᱟ ᱪᱮᱛᱟᱱ ᱨᱮ ᱢᱤᱫᱴᱮᱱ ᱥᱮᱨᱮᱧ ᱥᱮᱨᱮᱧ ᱞᱮᱫᱟ, ᱵᱚᱞᱮ ᱚᱱᱟ ᱫᱚ ᱪᱮᱦᱟᱣ ᱵᱚᱱ ᱞᱟᱹᱜᱤᱫ ᱟᱹᱰᱤ ᱞᱟᱦᱟ ᱨᱮᱜᱤᱧ ᱫᱤᱥᱟᱹ ᱛᱤᱭᱳᱜ ᱞᱮᱫᱟ᱾ ᱚᱠᱟᱢ ᱥᱮᱨᱮᱧ ᱞᱮᱫᱟ, ᱚᱱᱟ ᱜᱮ ᱢᱟᱥᱮ ᱥᱮᱨᱮᱧ ᱟᱵᱚᱱ ᱢᱮ᱾ ᱦᱮᱸ, ᱪᱮᱫ ᱠᱟᱱᱟ, ᱚᱞᱚᱜ ᱯᱟᱲᱦᱟᱜ ᱵᱚᱱ ᱪᱮᱫ ᱮᱫ ᱠᱟᱱᱟ, ᱡᱟᱹᱛ ᱨᱮᱭᱟᱜ ᱚᱱᱟ ᱤᱭᱟᱹ ᱫᱚᱵᱚᱱ ᱦᱤᱲᱤᱧᱮᱫ ᱠᱟᱱᱟ᱾ ᱦᱤᱲᱤᱧᱮᱫ ᱠᱟᱱᱟ᱾ ᱦᱤᱲᱤᱧᱮᱫ ᱠᱟᱱᱟ ᱵᱚᱱ᱾ ᱵᱟᱵᱚᱱ ᱪᱮᱥᱴᱟᱭᱮᱫ ᱠᱟᱱᱟ, ᱵᱟᱵᱚᱱ ᱠᱩᱨᱩᱢᱩᱴᱩᱭᱮᱫ ᱠᱟᱱᱟ᱾ ᱱᱤᱛ ᱦᱟᱹᱵᱤᱡ ᱱᱚᱝᱠᱟ ᱢᱮᱱᱟᱜ ᱵᱚᱱᱟ, ᱦᱚᱲ ᱠᱟᱱᱟ ᱵᱚᱱ, ᱴᱩᱰᱩ ᱠᱟᱱᱟ ᱵᱚᱱ, ᱢᱩᱨᱢᱩ ᱠᱟᱱᱟ ᱵᱚᱱ, ᱠᱤᱥᱠᱩ ᱠᱟᱱᱟ ᱵᱚᱱ, ᱢᱮᱱᱠᱷᱟᱱ ᱱᱚᱝᱠᱟᱱᱟᱜ ᱟᱹᱰᱤ ᱢᱟᱨᱟᱝ ᱫᱩᱠ ᱨᱮᱭᱟᱜ᱾ ᱚᱱᱟ ᱤᱭᱟᱹ ᱛᱮᱜᱮ ᱢᱤᱫᱴᱮᱱᱤᱧ ᱥᱮᱨᱮᱧ ᱠᱟᱜᱼᱟ, ᱡᱟᱱᱟᱢ ᱦᱚᱸᱭᱮᱢ ᱡᱟᱱᱟᱢᱮᱱᱟ, ᱦᱟᱨᱟ ᱦᱚᱸᱭᱮᱢ ᱦᱟᱨᱟᱭᱮᱱᱟ ᱵᱤᱴᱤ ᱨᱮ, ᱦᱚᱲ ᱛᱮᱫᱚ ᱵᱟᱝ ᱜᱮᱪᱚᱢ ᱨᱚᱲ, ᱢᱟᱹᱭ ᱠᱟᱹᱯᱩᱨ ᱢᱩᱞᱤ, ᱦᱚᱲ ᱛᱮᱫᱚ ᱵᱟᱝ ᱜᱮᱪᱚᱢ ᱨᱚᱲ᱾ ᱚᱞᱚᱜ ᱦᱚᱸᱭᱮᱢ ᱪᱮᱫ ᱠᱮᱫᱟ, ᱱᱟᱹᱠᱤᱞ ᱦᱚᱸᱭᱮᱢ ᱦᱟᱢᱮᱴ ᱠᱮᱫᱟ ᱵᱤᱴᱤ ᱨᱮ, ᱦᱚᱲᱛᱮ ᱨᱚᱲ ᱫᱚ ᱪᱟᱭᱮᱢ ᱟᱹᱲᱤᱥᱚᱜ, ᱢᱟᱹᱭ ᱠᱟᱹᱯᱩᱨ ᱢᱩᱞᱤ, ᱦᱚᱲᱛᱮ ᱨᱚᱲ ᱫᱚ ᱪᱟᱭᱮᱢ ᱟᱹᱲᱤᱥᱚᱜ᱾ ᱫᱤᱥᱟᱹ ᱠᱤᱱ ᱢᱮ ᱱᱮᱸᱜᱟ ᱱᱟᱯᱟ, ᱫᱤᱥᱟᱹᱭ ᱛᱟᱢ ᱥᱮ ᱡᱟᱱᱟᱢ ᱯᱟᱹᱨᱥᱤ ᱵᱤᱴᱤ ᱨᱮ, ᱡᱟᱱᱟᱢ ᱯᱟᱹᱨᱥᱤ ᱛᱤᱥᱮᱢ ᱪᱮᱫᱟ, ᱢᱟᱹᱭ ᱠᱟᱹᱯᱩᱨ ᱢᱩᱞᱤ, ᱡᱟᱱᱟᱢ ᱯᱟᱹᱨᱥᱤ ᱛᱤᱥᱮᱢ ᱪᱮᱫᱟ? ᱟᱢ ᱧᱮᱞᱛᱮ ᱦᱚᱲ ᱠᱚ ᱞᱟᱸᱫᱟᱭ, ᱢᱮᱱᱟ ᱠᱚ ᱯᱮᱴᱮᱡ ᱠᱟᱱᱟᱭ ᱵᱤᱴᱤ ᱨᱮ, ᱡᱟᱱᱟᱢ ᱯᱟᱹᱨᱥᱤ ᱵᱟᱭ ᱵᱟᱰᱟᱭᱟ, ᱢᱟᱹᱭ ᱠᱟᱹᱯᱩᱨ ᱢᱩᱞᱤ, ᱡᱟᱱᱟᱢ ᱯᱟᱹᱨᱥᱤ ᱵᱟᱭ ᱵᱟᱰᱟᱭᱟ᱾ ᱟᱢ ᱧᱮᱞᱛᱮ ᱦᱚᱲ ᱠᱚ ᱞᱟᱸᱫᱟᱭ, ᱢᱮᱱᱟ ᱠᱚ ᱯᱮᱴᱮᱡ ᱠᱟᱱᱟᱭ ᱵᱤᱴᱤ ᱨᱮ, ᱡᱟᱱᱟᱢ ᱯᱟᱹᱨᱥᱤ ᱵᱟᱭ ᱵᱟᱰᱟᱭᱟ, ᱢᱟᱹᱭ ᱠᱟᱹᱯᱩᱨ ᱢᱩᱞᱤ, ᱡᱟᱱᱟᱢ ᱯᱟᱹᱨᱥᱤ ᱵᱟᱭ ᱵᱟᱰᱟᱭᱟ᱾ ᱦᱮᱸ, ᱟᱨ ᱚᱠᱟᱧ ᱥᱮᱨᱮᱧ ᱠᱟᱜ, ᱚᱱᱟ ᱫᱚ ᱫᱤᱥᱚᱢ ᱦᱚᱲ ᱠᱚ ᱧᱮᱞᱮᱫ ᱠᱟᱱᱟ᱾ ᱟᱠᱚᱣᱟᱜ ᱚᱱᱛᱚᱨ ᱨᱮᱱᱟᱜ ᱠᱟᱛᱷᱟ ᱡᱟᱦᱟᱸ ᱠᱚ ᱧᱮᱞ ᱮᱫᱟ᱾ ᱟᱨ ᱱᱚᱣᱟ ᱥᱮᱨᱮᱧ ᱫᱚ ᱪᱮᱫ, ᱡᱟᱦᱟᱸ ᱨᱮᱜᱮ ᱥᱴᱮᱡᱽ ᱯᱨᱳᱜᱨᱟᱢ ᱤᱧ ᱪᱟᱞᱟᱜᱼᱟ ᱱᱮ, ᱚᱸᱰᱮ ᱠᱚ ᱱᱮᱦᱚᱨᱤᱧᱟ, "ᱢᱟ ᱵᱟᱹᱵᱩ, ᱱᱚᱣᱟ ᱥᱮᱨᱮᱧ ᱯᱩᱭᱞᱩ ᱥᱮᱨᱮᱧ ᱢᱮ ᱱᱚᱣᱟ᱾" ᱦᱮᱸ, ᱢᱟᱱᱚᱛᱟᱱ ᱠᱤᱥᱠᱩ, ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮ ᱥᱮᱨᱮᱧ ᱨᱮᱱᱟᱜ ᱠᱟᱛᱷᱟ, ᱡᱤᱭᱚᱱ ᱨᱮᱱᱟᱜ ᱠᱟᱛᱷᱟ, ᱱᱚᱣᱟ ᱠᱚ ᱛᱮᱦᱮᱧ ᱮᱢ ᱞᱟᱹᱭ ᱥᱚᱫᱚᱨᱟᱱ ᱵᱚᱱᱟ᱾ ᱟᱞᱮ ᱯᱟᱦᱴᱟ ᱠᱷᱚᱱ ᱟᱭᱢᱟ ᱚᱥᱟᱢᱵᱷᱮᱲ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱦᱮᱸ, ᱤᱧ ᱥᱮᱫ ᱠᱷᱚᱱ ᱦᱚᱸ ᱟᱹᱰᱤ ᱟᱹᱰᱤ ᱩᱛᱟᱹᱨ ᱫᱩᱞᱟᱹᱲ᱾ ᱡᱚᱦᱟᱨᱤᱧ ᱫᱚᱦᱚ ᱦᱚᱴᱚ ᱟᱯᱮ ᱠᱟᱱᱟ᱾ ᱱᱚᱝᱠᱟᱱᱟᱜ ᱟᱹᱛ ᱯᱮ ᱮᱢᱟᱫᱤᱧᱟᱹ, ᱱᱚᱝᱠᱟᱱᱟᱜ ᱨᱚᱲ ᱨᱮᱭᱟᱜ ᱫᱟᱣ ᱤᱧ ᱧᱟᱢ ᱠᱮᱫᱟ, ᱚᱱᱟ ᱞᱟᱹᱜᱤᱫ ᱛᱮ ᱟᱯᱮ ᱠᱚᱦᱚᱸ ᱟᱹᱰᱤ ᱟᱹᱰᱤ ᱥᱟᱨᱦᱟᱣ ᱤᱧ ᱮᱢᱟ ᱯᱮᱭᱟ᱾ ᱡᱚᱦᱟᱨ᱾ ᱡᱟᱱᱟᱢ ᱦᱚᱸᱭᱮᱢ ᱡᱟᱱᱟᱢᱮᱱᱟ, ᱦᱟᱨᱟ ᱦᱚᱸᱭᱮᱢ ᱦᱟᱨᱟᱭᱮᱱᱟ ᱵᱤᱴᱤ ᱨᱮ, ᱦᱚᱲ ᱛᱮᱫᱚ ᱵᱟᱝ ᱜᱮᱪᱚᱢ ᱨᱚᱲ, ᱢᱟᱹᱭ ᱠᱟᱹᱯᱩᱨ ᱢᱩᱞᱤ, ᱦᱚᱲ ᱛᱮᱫᱚ ᱵᱟᱝ ᱜᱮᱪᱚᱢ ᱨᱚᱲ᱾ ᱚᱞᱚᱜ ᱦᱚᱸᱭᱮᱢ ᱪᱮᱫ ᱠᱮᱫᱟ, ᱱᱟᱹᱠᱤᱞ ᱦᱚᱸᱭᱮᱢ ᱦᱟᱢᱮᱴ ᱠᱮᱫᱟ ᱵᱤᱴᱤ ᱨᱮ, ᱦᱚᱲᱛᱮ ᱨᱚᱲ ᱫᱚ ᱪᱟᱭᱮᱢ ᱟᱹᱲᱤᱥᱚᱜ, ᱢᱟᱹᱭ ᱠᱟᱹᱯᱩᱨ ᱢᱩᱞᱤ, ᱦᱚᱲᱛᱮ ᱨᱚᱲ ᱫᱚ ᱪᱟᱭᱮᱢ ᱟᱹᱲᱤᱥᱚᱜ᱾ ᱵᱚᱸᱜᱟ ᱛᱟᱞᱟ ᱟᱠᱟᱱ ᱥᱮᱨᱮᱧ ᱨᱩᱥᱤᱠᱟ ᱨᱟᱢ ᱠᱤᱥᱠᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱱᱚᱣᱟ ᱫᱚ ᱤᱝᱨᱮᱡᱤ 15/3/2011 ᱥᱟᱞ ᱨᱮᱠᱚᱨᱰᱤᱝ ᱦᱩᱭ ᱞᱮᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾